ᱢᱮᱱᱮᱫᱼᱟ ᱠᱚ, ᱜᱤᱫᱽᱨᱟᱹ ᱦᱟᱜ ᱟᱫᱷᱟᱨ ᱠᱟᱨᱰ ᱮᱢᱚᱜ ᱯᱮ, ᱥᱠᱩᱞ ᱜᱤᱫᱽᱨᱟᱹ ᱦᱟᱜ᱾ ᱟᱨ ᱪᱮᱫ ᱵᱟᱠᱷᱨᱟ ᱱᱟᱜ ᱠᱚ ᱥᱚᱨᱵᱷᱮᱭᱮᱫᱼᱟ? ᱚᱱᱟ ᱪᱮᱫ ᱵᱟᱠᱷᱨᱟ ᱪᱚᱝ ᱵᱟᱹᱧ ᱵᱟᱰᱟᱭᱟ, ᱤᱧ ᱠᱩᱞᱤ ᱦᱚᱸ ᱵᱟᱹᱧ ᱠᱩᱞᱤ ᱟᱠᱟᱫ ᱠᱚᱣᱟ᱾ ᱵᱟᱵᱟ ᱦᱟᱜ ᱧᱩᱛᱩᱢ ᱠᱚ ᱞᱟᱹᱭᱮᱫᱼᱟ ᱠᱚ, ᱚᱱᱟ ᱧᱩᱛᱩᱢ ᱠᱚᱨᱮ ᱠᱚ ᱞᱟᱹᱭᱟᱫ ᱠᱚᱣᱟᱞᱮ, ᱟᱨ ᱟᱭᱳᱣᱟᱜ ᱟᱨ ᱢᱳᱵᱟᱭᱤᱞ ᱱᱚᱢᱵᱚᱨ ᱠᱚ ᱤᱫᱤ ᱠᱮᱜᱼᱟ᱾ ᱥᱠᱩᱞ ᱜᱤᱫᱽᱨᱟᱹ ᱠᱚᱣᱟᱜ ᱥᱚᱨᱵᱷᱮ ᱪᱟᱞᱟᱜ ᱠᱟᱱᱟ, ᱢᱟᱱᱮ 18 ᱠᱷᱚᱱᱟᱜ ᱞᱟᱛᱟᱨ ᱥᱮᱫ ᱨᱮᱱ ᱜᱤᱫᱽᱨᱟᱹ ᱟᱜ ᱥᱚᱨᱵᱷᱮ ᱪᱟᱞᱟᱜ ᱠᱟᱱᱟ᱾ ᱟᱪᱪᱷᱟ᱾ ᱚᱠᱚᱭ ᱨᱮᱱ ᱛᱤᱱᱟᱹᱜ ᱜᱤᱫᱽᱨᱟᱹ, ᱠᱚᱲᱟ ᱜᱤᱫᱽᱨᱟᱹ, ᱚᱠᱚᱭ ᱠᱚ ᱵᱟᱯᱞᱟ ᱟᱠᱟᱱᱟ, ᱵᱟᱠᱚ ᱵᱟᱯᱞᱟ ᱟᱠᱟᱱᱟ, ᱟᱨ ᱚᱲᱟᱜ ᱛᱤᱱᱟᱹᱜᱼᱟ ᱱᱚᱰᱮ ᱟᱹᱛᱩ ᱨᱮ, ᱚᱱᱟ ᱠᱚ ᱢᱟᱥᱴᱚᱨ ᱠᱚ ᱥᱚᱨᱵᱷᱮᱭᱮᱫᱼᱟ ᱟᱨ ᱪᱮᱫ᱾ ହିନ୍ଦୁ କରିବେ ନାହିଁ। ଆପଣ କ'ଣ ଲେଖୁଛନ୍ତି? ହିନ୍ଦୁ ଲେଖୁଛନ୍ତି। ଆଚ୍ଛା, ମାନେ ଯେତିକି ଆଦିବାସୀ ମାନେ ସବୁ ହିନ୍ଦୁ ଲେଖୁଛନ୍ତି। ହିନ୍ଦୁ ଲେଖା ହଉଛି। ଆଚ୍ଛା, ସାର୍, ଆପଣଙ୍କ ନାଁଟା ଟିକେ କହିବେ? ନା, ନା, ନାଁଟା କୁହନ୍ତୁ, ନାଁଟା। ଜବରନ ହିନ୍ଦୁ, ଶୁଣନ୍ତୁ, ଏମିତି ଜବରନ ହିନ୍ଦୁ ତିଆରି କରନ୍ତୁ ନାହିଁ। ନାଇଁ, ନାଇଁ, ନାଇଁ। ସିଧା ସିଧା ଶୁଣ, ଆପଣଙ୍କୁ କ'ଣ ଟ୍ରେନିଂ ଦିଆହେଇଛି? ଟ୍ରେନିଂ ଦିଆହେଇଛି କି ନାହିଁ? କିଛି ଟ୍ରେନିଂ ଦିଆହେଇନି। ଦିଆହେଇନି? ନା, ଖାଲି ମିଟିଂ କରାଗଲା, ଏଇଟା ସର୍ଭେ କରିବେ। ᱥᱟᱱᱟᱢ ᱠᱚ ᱡᱚᱦᱟᱨ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱡᱟᱦᱟᱸ ᱞᱮᱠᱟ ᱱᱤᱛᱚᱜ ᱵᱚᱱ ᱵᱟᱲᱟᱭ ᱜᱚᱫ ᱟᱠᱟᱫ, ᱡᱟᱦᱟᱸ CTS ᱥᱚᱨᱵᱷᱮ ᱪᱟᱞᱟᱜ ᱠᱟᱱᱟ, ᱟᱨ ᱱᱚᱣᱟ ᱥᱚᱨᱵᱷᱮ ᱨᱮ ᱟᱭᱢᱟ ᱴᱚᱴᱷᱟ ᱨᱮ ᱛᱮᱦᱮᱧ ᱢᱟᱪᱮᱛ ᱢᱟᱪᱮᱛᱟᱹᱱᱤ ᱠᱚ, ᱡᱟᱦᱟᱸ ᱵᱤᱨᱫᱟᱹᱜᱟᱲ ᱢᱮᱱᱟᱜᱼᱟ, ᱚᱱᱟ ᱥᱩᱨ ᱥᱩᱯᱩᱨ ᱨᱮᱱᱟᱝ ᱟᱹᱛᱩ ᱠᱚᱨᱮ ᱛᱮᱦᱮᱧ ᱜᱤᱫᱽᱨᱟᱹ ᱠᱚᱠᱚ ᱞᱮᱠᱷᱟᱭᱮᱫ ᱠᱚᱣᱟ, ᱪᱮ ᱡᱟᱦᱟᱸ ᱦᱚᱲ ᱞᱮᱠᱷᱟ ᱡᱟᱦᱟᱸ ᱵᱚᱱ ᱢᱮᱱᱟ, ᱢᱮᱱᱫᱚ ᱚᱱᱟ ᱫᱚ ᱜᱤᱫᱽᱨᱟᱹ ᱞᱮᱠᱷᱟ ᱠᱟᱱᱟ᱾ ᱡᱟᱦᱟᱸᱭ ᱜᱤᱫᱽᱨᱟᱹ ᱠᱚ ᱱᱚᱰᱮ ᱢᱮᱱᱟᱜ ᱠᱚᱣᱟ, ᱚᱠᱚᱭ ᱠᱚ 0 ᱵᱚᱨᱥᱚ ᱠᱷᱚᱱ 18 ᱵᱚᱨᱥᱚ ᱫᱷᱟᱹᱨᱤᱡ ᱡᱟᱦᱟᱸᱭ ᱜᱤᱫᱟᱹᱨ ᱠᱚ ᱚᱞᱚᱜ ᱯᱟᱲᱦᱟᱣ ᱠᱚ ᱵᱟᱹᱜᱤ ᱟᱠᱟᱫᱼᱟ, ᱡᱟᱦᱟᱸ ᱰᱨᱚᱯ ᱟᱣᱩᱴ ᱨᱮᱱᱟᱜ ᱥᱚᱨᱠᱟᱨ ᱡᱟᱦᱟᱸ ᱠᱟᱛᱷᱟᱭ ᱨᱚᱲ ᱠᱟᱱᱟ, ᱱᱚᱣᱟ ᱨᱮᱱᱟᱜ ᱱᱤᱛᱚᱜ ᱥᱚᱨᱵᱷᱮ ᱪᱟᱞᱟᱜ ᱠᱟᱱᱟ᱾ ᱟᱨ ᱱᱚᱣᱟ ᱡᱟᱦᱟᱸ ᱥᱚᱨᱵᱷᱮ ᱪᱟᱞᱟᱜ ᱠᱟᱱᱟ, ᱟᱹᱰᱤ ᱴᱮᱠᱱᱤᱠᱮᱞ ᱥᱚᱨᱵᱷᱮ ᱪᱟᱞᱟᱜ ᱠᱟᱱᱟ, ᱡᱟᱦᱟᱸ ᱨᱮ ᱟᱭᱢᱟ ᱦᱚᱲ ᱵᱚᱱ ᱠᱩᱞᱤ ᱵᱟᱲᱟᱭᱮᱫ ᱠᱚ ᱛᱟᱦᱮᱱ ᱪᱮ ᱢᱤᱫ ᱵᱟᱨ ᱠᱟᱛᱷᱟ ᱱᱚᱝᱠᱟᱱᱟᱜ ᱨᱤᱭᱮᱠᱥᱚᱱ ᱵᱚᱱ ᱦᱟᱛᱟᱣᱮᱫ ᱛᱟᱦᱮᱱ ᱯᱟᱵᱽᱞᱤᱠ ᱠᱚᱣᱟᱜ, ᱡᱮ ᱱᱚᱣᱟ ᱥᱚᱨᱵᱷᱮ ᱪᱮᱫ ᱠᱟᱱᱟ᱾ ᱟᱹᱛᱩ ᱫᱤᱥᱚᱢ ᱨᱮ ᱛᱟᱦᱮᱱ ᱠᱟᱱ ᱦᱚᱲ ᱠᱚᱫᱚ ᱵᱟᱝ ᱠᱚ ᱵᱟᱲᱟᱭ ᱫᱟᱲᱮᱭᱟᱜ ᱠᱟᱱᱟ ᱱᱚᱣᱟ ᱥᱚᱨᱵᱷᱮ ᱪᱮᱫ ᱠᱟᱱᱟ᱾ ᱟᱨ ᱚᱱᱟ ᱤᱫᱤ ᱠᱟᱛᱮ ᱢᱤᱫ ᱵᱟᱨ ᱦᱚᱲᱟᱜ ᱠᱟᱛᱷᱟ ᱦᱚᱸ ᱟᱸᱡᱚᱢ ᱮᱱᱟ ᱡᱮ ᱛᱮᱦᱮᱧ ᱩᱱᱠᱩ ᱵᱟᱝ ᱠᱚ ᱵᱟᱲᱟᱭᱟ ᱚᱠᱚᱭ ᱫᱚ ᱜᱤᱫᱽᱨᱟᱹ ᱚᱞᱚᱜ ᱧᱩᱛᱩᱢ ᱛᱮ, ᱚᱠᱟ ᱫᱚ ᱟᱭᱢᱟ ᱪᱮᱫ ᱠᱚᱨᱮᱱᱟᱜ ᱧᱩᱛᱩᱢ ᱛᱮ ᱦᱚᱸ ᱛᱮᱦᱮᱧ ᱥᱚᱨᱠᱟᱨ ᱱᱚᱝᱠᱟᱱᱟᱜ ᱠᱟᱹᱢᱤ ᱦᱚᱨᱟᱭ ᱞᱟᱲᱟᱣ ᱟᱠᱟᱫ᱾ ᱟᱨ ᱱᱩᱠᱩ ᱢᱟᱪᱮᱛ ᱢᱟᱪᱮᱛᱟᱹᱱᱤ ᱠᱚ ᱡᱟᱦᱟᱸᱭ ᱠᱚᱠᱚ ᱥᱚᱨᱵᱷᱮᱭᱮᱫᱼᱟ, ᱱᱩᱠᱩ ᱠᱚᱣᱟᱜ ᱡᱟᱦᱟᱸ ᱫᱟᱹᱭᱵᱷᱟᱨ ᱛᱟᱦᱮᱸ ᱠᱟᱱᱟ, ᱫᱟᱹᱭᱵᱷᱟᱨ ᱠᱷᱚᱱ ᱠᱟᱹᱦᱤ ᱱᱟ ᱠᱟᱹᱦᱤ ᱱᱚᱰᱮ ᱠᱷᱚᱱ ᱠᱚ ᱩᱱᱠᱩ ᱠᱚ ᱚᱦᱨᱟᱣ ᱟᱠᱟᱱᱟ ᱡᱮ ᱟᱬᱜᱚ ᱨᱮᱱᱟᱜ ᱪᱤᱛᱟᱹᱨ ᱧᱮᱞᱚᱜᱚᱜ ᱠᱟᱱᱟ᱾ ᱢᱮᱱᱫᱚ ᱡᱟᱦᱟᱸ ᱠᱚ ᱠᱟᱛᱷᱟ ᱟᱠᱚ ᱦᱚᱲ ᱴᱷᱮᱱ ᱞᱟᱹᱭ ᱨᱮᱱᱟᱜ ᱠᱟᱛᱷᱟ, ᱠᱤᱱᱛᱩ ᱱᱚᱣᱟ ᱠᱚᱫᱚ ᱵᱟᱝ ᱠᱚ ᱞᱟᱹᱭ ᱥᱮᱴᱮᱨ ᱟᱠᱟᱫᱼᱟ᱾ ᱪᱮᱫᱟᱜ ᱵᱟᱝ ᱠᱚ ᱞᱟᱹᱭ ᱥᱮᱴᱮᱨᱮᱜᱼᱟ, ᱱᱚᱣᱟ ᱠᱩᱠᱞᱤ ᱨᱟᱠᱟᱵ ᱠᱟᱱᱟ ᱱᱤᱛᱚᱜ᱾ ᱪᱮᱫᱟᱜ ᱱᱚᱣᱟ ᱠᱚ ᱠᱟᱛᱷᱟ ᱵᱟᱝ ᱠᱚ ᱞᱟᱹᱭᱮᱜᱼᱟ? ᱡᱟᱦᱟᱸ ᱥᱚᱨᱵᱷᱮ ᱯᱳᱨᱴᱟᱞ ᱨᱮ ᱮᱢ ᱟᱠᱟᱱᱟ, ᱡᱟᱦᱟᱸ ᱦᱚᱲ ᱱᱚᱝᱠᱟᱱᱟᱜ ᱪᱤᱛᱟᱹᱨ ᱦᱚᱸ ᱢᱤᱫ ᱵᱟᱨ ᱠᱟᱛᱷᱟ ᱠᱚ ᱢᱮᱱᱮᱜᱼᱟ ᱦᱚᱲ, ᱡᱮ ᱡᱟᱦᱟᱸ ᱛᱤᱱᱟᱹᱜ ᱥᱚᱨᱵᱷᱮ ᱠᱚᱠᱚ ᱛᱟᱦᱮᱸ ᱠᱟᱱᱟ, ᱱᱩᱠᱩ ᱫᱚ ᱠᱷᱟᱛᱟ ᱥᱟᱵ ᱠᱟᱛᱮᱱ ᱫᱩᱣᱟᱹᱨ ᱫᱩᱣᱟᱹᱨ ᱨᱮ ᱧᱩᱛᱩᱢ ᱠᱚ ᱚᱞ ᱤᱫᱤᱭᱮᱫ ᱛᱟᱠᱚ ᱛᱟᱦᱮᱱ, ᱟᱫᱷᱟᱨ ᱠᱟᱨᱰ ᱠᱚ, ᱢᱳᱵᱟᱭᱤᱞ ᱱᱚᱢᱵᱚᱨ ᱠᱚ, ᱱᱚᱝᱠᱟᱱᱟᱜ ᱠᱚ ᱠᱟᱞᱮᱠᱥᱚᱱ ᱠᱟᱛᱮᱱ ᱠᱚ ᱤᱫᱤᱭᱮᱫ ᱛᱟᱦᱮᱱ᱾ ᱛᱚᱵᱮ ᱥᱚᱨᱠᱟᱨᱟᱜ ᱟᱹᱱ ᱟᱹᱨᱤ ᱞᱮᱠᱟᱛᱮ ᱧᱮᱞ ᱮᱱᱟ, ᱡᱟᱦᱟᱸ ᱞᱮᱠᱟ ᱠᱷᱚᱵᱚᱨ ᱵᱚᱱ ᱵᱟᱲᱟᱭ ᱠᱮᱜᱼᱟ, ᱱᱚᱣᱟ ᱨᱮᱱᱟᱜ ᱡᱟᱦᱟᱸ ᱛᱤᱱᱟᱹᱜ ᱜᱮ ᱯᱷᱤᱞᱤ ᱯᱷᱤᱫᱽᱨᱤ ᱯᱟᱱᱛᱮ ᱦᱩᱭᱮᱱᱟ, ᱛᱚ ᱵᱟᱲᱟᱭᱮᱱᱟ ᱡᱮ ᱡᱟᱦᱟᱸ ᱞᱮᱠᱟ ᱮᱯᱞᱤᱠᱮᱥᱚᱱ ᱠᱚ ᱮᱢ ᱟᱠᱟᱫ ᱠᱚᱣᱟ ᱟᱨ ᱩᱱᱠᱩ ᱫᱚ ᱞᱟᱦᱟᱨᱮ ᱴᱨᱮᱱᱤᱝ ᱠᱚ ᱮᱢ ᱟᱠᱟᱫ ᱠᱚᱣᱟ᱾ ᱛᱚᱵᱮ ᱥᱤᱫᱷᱟᱹ ᱢᱤᱫ ᱢᱟᱪᱮᱫ ᱜᱚᱢᱠᱮ ᱪᱮᱫ ᱠᱤᱱ ᱢᱮᱱᱮᱫᱼᱟ, ᱩᱱᱠᱤᱱᱟᱜ ᱠᱟᱛᱷᱟ ᱵᱚᱱ ᱟᱸᱡᱚᱢ ᱞᱟᱝ ᱞᱮᱜᱮ᱾ ଦିଆହେଇଛି, ଟ୍ରେନିଂ ଦିଆହେଇଛି କି ନାହିଁ? କିଛି ଟ୍ରେନିଂ ଦିଆହେଇନି। ଦିଆହେଇନି? ନା, ଖାଲି ମିଟିଂ କରାଗଲା, ଏଇଟା ସର୍ଭେ କରିବେ। ᱡᱟᱦᱟᱸ ᱞᱮᱠᱟ ᱩᱱᱠᱤᱱᱟᱜ ᱠᱟᱛᱷᱟ ᱵᱚᱱ ᱟᱸᱡᱚᱢ ᱠᱮᱜᱼᱟ, ᱥᱤᱫᱷᱟᱹ ᱠᱤᱱ ᱢᱮᱱᱮᱜᱼᱟ, ᱟᱞᱮ ᱫᱚ ᱴᱨᱮᱱᱤᱝ ᱦᱚᱸ ᱵᱟᱝᱞᱮ ᱧᱟᱢ ᱟᱠᱟᱜᱼᱟ, ᱟᱨ ᱡᱟᱦᱟᱸ ᱞᱮᱠᱟ ᱢᱤᱴᱤᱝ ᱦᱩᱭᱱᱟ ᱟᱨ ᱥᱚᱸᱜᱮ ᱞᱮ ᱥᱚᱨᱵᱷᱮᱭᱮᱜᱼᱟ᱾ ᱢᱮᱱᱫᱚ ᱵᱤᱱ ᱛᱟᱹᱞᱤᱢ ᱛᱮ ᱪᱮ ᱵᱤᱱ ᱴᱨᱮᱱᱤᱝ ᱛᱮ ᱩᱱᱤ ᱥᱚᱨᱵᱷᱮ ᱠᱮᱜᱼᱟᱭ ᱪᱮᱫ ᱞᱮᱠᱟᱨᱮ? ᱟᱨ ᱡᱚᱵᱨᱚᱱ ᱦᱤᱱᱫᱩ ᱵᱮᱱᱟᱣ ᱨᱮᱱᱟᱜ ᱡᱟᱦᱟᱸ ᱢᱤᱫᱴᱟᱝ ᱥᱮᱬᱟ ᱥᱚᱲᱚᱡᱚᱱᱛᱨᱚ ᱪᱟᱞᱟᱜ ᱠᱟᱱᱟ, ᱱᱚᱣᱟ ᱥᱟᱱᱟᱢ ᱦᱚᱲ ᱱᱤᱛᱚᱜ ᱟᱹᱰᱤ ᱫᱩᱠ ᱢᱩᱦᱤᱢ ᱨᱮ ᱢᱮᱱᱟᱜᱼᱟ᱾ ᱱᱚᱣᱟ ᱟᱹᱫᱤᱵᱟᱹᱥᱤ ᱥᱚᱢᱟᱡᱽ ᱪᱮ ᱥᱟᱱᱛᱟᱲ ᱥᱟᱶᱛᱟ ᱜᱟᱛᱟᱠ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱥᱟᱶ ᱥᱟᱶᱛᱮ ᱞᱟᱲᱠᱟ, ᱢᱩᱰᱟᱹ, ᱢᱟᱦᱞᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱦᱚᱲ ᱠᱚ ᱢᱮᱱᱟᱜ ᱠᱚᱣᱟ, ᱱᱩᱱᱟᱹᱝ ᱢᱩᱦᱤᱢ ᱨᱮ ᱢᱮᱱᱟᱜ ᱠᱚᱣᱟ᱾ ᱛᱮᱦᱮᱧ 100 ᱯᱷᱩᱴ ᱠᱷᱚᱱ ᱦᱚᱸ ᱜᱟᱹᱦᱤᱨ ᱰᱷᱚᱰᱟ ᱨᱮ ᱛᱮᱦᱮᱧ ᱴᱷᱮᱞᱟᱣ ᱧᱩᱨ ᱨᱮᱱᱟᱜ, ᱰᱷᱟᱠᱞᱟᱣ ᱨᱮᱱᱟᱜ ᱦᱚᱨ ᱰᱟᱦᱟᱨ ᱥᱤᱫᱷᱟᱹᱭ ᱜᱟᱜ ᱵᱮᱱᱟᱣ ᱟᱠᱟᱫᱼᱟ ᱱᱩᱭ RSS ᱪᱮ ᱡᱟᱦᱟᱸᱭ ᱪᱮ ᱦᱤᱱᱫᱩ ᱠᱚᱨᱚᱱ ᱨᱮᱱᱟᱜ ᱡᱟᱦᱟᱸ ᱢᱤᱫᱴᱟᱝ ᱥᱮᱬᱟ ᱨᱚᱬᱱᱤᱛᱤ ᱧᱮᱞ ᱟᱠᱟᱱᱟ᱾ ᱛᱮᱦᱮᱧ ᱟᱹᱛᱩ ᱫᱤᱥᱚᱢ ᱨᱮᱱ ᱦᱚᱲ ᱪᱮᱫ ᱠᱚ ᱞᱟᱹᱭᱟ, ᱫᱮᱞᱟ ᱵᱚᱱ ᱠᱩᱞᱤ ᱠᱚᱣᱟ ᱩᱱᱠᱩ ᱪᱮᱫ ᱠᱚ ᱢᱮᱱᱮᱫᱼᱟ᱾ ᱡᱟᱦᱟᱸ ᱱᱚᱣᱟ ᱥᱟᱨᱚᱥᱠᱚᱬᱟ ᱡᱟᱯᱟᱜ ᱨᱮ ᱡᱟᱦᱟᱸ ᱰᱩᱝᱨᱤᱰᱤ ᱟᱹᱛᱩ ᱢᱮᱱᱟᱜ ᱟᱠᱟᱫᱟ, ᱱᱚᱰᱮ ᱵᱚᱱ ᱥᱮᱴᱮᱨ ᱞᱮᱱ ᱛᱟᱦᱮᱸᱫ ᱟᱨ ᱱᱚᱰᱮ ᱢᱤᱫ ᱟᱭᱳ ᱦᱚᱲ ᱢᱮᱱᱟᱭ ᱫᱮᱭᱟ, ᱩᱱᱤ ᱥᱟᱞᱟᱜ ᱥᱤᱫᱷᱟᱹ ᱵᱚᱱ ᱨᱚᱯᱚᱲᱟ᱾ ᱢᱟᱥᱮ, ᱛᱮᱦᱮᱧ ᱱᱚᱰᱮ ᱥᱚᱨᱵᱷᱮ ᱠᱚ ᱦᱮᱡ ᱞᱮᱱᱟ? ᱦᱳᱭ, ᱦᱮᱡ ᱞᱮᱱᱟ ᱠᱚ᱾ ᱪᱮᱫ ᱠᱚᱠᱚ ᱠᱩᱞᱤ ᱠᱮᱫ ᱯᱮᱭᱟ ᱥᱮ ᱪᱮᱫ ᱠᱚ? ᱠᱩᱞᱤ ᱠᱮᱫ ᱞᱮᱭᱟ ᱠᱚ, ᱜᱤᱫᱽᱨᱟᱹ ᱦᱟᱜ ᱟᱫᱷᱟᱨ ᱠᱟᱨᱰ ᱮᱢᱚᱜ ᱯᱮ, ᱥᱠᱩᱞ ᱜᱤᱫᱽᱨᱟᱹ ᱦᱟᱜ᱾ ᱟᱨ ᱪᱮᱫ ᱵᱟᱠᱷᱨᱟ ᱱᱟᱜ ᱠᱚ ᱥᱚᱨᱵᱷᱮᱭᱮᱫᱼᱟ? ᱚᱱᱟ ᱪᱮᱫ ᱵᱟᱠᱷᱨᱟ ᱪᱚᱝ ᱵᱟᱹᱧ ᱵᱟᱲᱟᱭᱟ, ᱤᱧ ᱠᱩᱞᱤ ᱦᱚᱸ ᱵᱟᱹᱧ ᱠᱩᱞᱤ ᱟᱠᱟᱫ ᱠᱚᱣᱟ᱾ ᱵᱟᱵᱟ ᱦᱟᱜ ᱧᱩᱛᱩᱢ ᱠᱚᱠᱚ ᱞᱟᱹᱭᱮᱫᱼᱟ ᱠᱚ, ᱚᱱᱟ ᱧᱩᱛᱩᱢ ᱠᱚᱨᱮ ᱠᱚ ᱞᱟᱹᱭᱟᱫ ᱠᱚᱣᱟᱞᱮ, ᱟᱨ ᱟᱭᱳᱣᱟᱜ ᱟᱨ ᱢᱳᱵᱟᱭᱤᱞ ᱱᱚᱢᱵᱚᱨ ᱠᱚ ᱤᱫᱤ ᱠᱮᱜᱼᱟ᱾ ᱟᱠᱚ ᱯᱟᱦᱴᱟ ᱥᱮᱱ ᱠᱷᱚᱱ ᱪᱮᱫ ᱠᱚ ᱞᱟᱹᱭᱟ? ᱩᱱᱠᱩ ᱡᱟᱦᱟᱸᱭ ᱥᱚᱨᱵᱷᱮ ᱠᱚᱠᱚ ᱦᱤᱡᱩᱜ ᱠᱟᱱᱟ, ᱵᱟᱠᱷᱟᱱ ᱢᱟᱪᱮᱫ ᱢᱟᱪᱮᱛᱟᱹᱱᱤ ᱠᱚ ᱡᱟᱦᱟᱸᱭ ᱠᱚᱠᱚ ᱦᱤᱡᱩᱜ ᱠᱟᱱᱟ, ᱢᱟᱥᱴᱚᱨ ᱠᱚ, ᱱᱩᱠᱩ ᱪᱮᱫ ᱠᱚ ᱞᱟᱹᱭᱮᱫᱼᱟ? ᱵᱟᱝᱟ, ᱱᱚᱣᱟ ᱫᱚ ᱜᱤᱫᱽᱨᱟᱹ ᱪᱮᱫ ᱵᱟᱠᱷᱨᱟ ᱥᱚᱨᱵᱷᱮᱭᱮᱫ ᱠᱚᱣᱟ ᱟᱨ ᱪᱮᱫ ᱪᱮᱫ ᱠᱚ ᱱᱚᱣᱟ ᱠᱚ ᱞᱟᱹᱭ ᱦᱩᱭ ᱟᱯᱮ, ᱱᱚᱣᱟ ᱠᱚᱞᱚᱢ ᱠᱚ ᱯᱮᱨᱮᱡ ᱦᱩᱭ ᱟᱯᱮ, ᱱᱚᱣᱟ ᱠᱚ ᱢᱮᱱᱟᱜᱼᱟ, ᱱᱚᱣᱟ ᱠᱚ ᱞᱟᱹᱭ ᱯᱮ᱾ ᱚᱱᱟ ᱠᱚᱦᱚᱸ ᱵᱟᱠᱚ ᱞᱟᱹᱭ ᱦᱚᱴᱚ ᱟᱠᱟᱫ, ᱪᱮᱫ ᱦᱚᱸ ᱵᱟᱝ, ᱠᱷᱟᱹᱞᱤ ᱠᱚ ᱤᱫᱤ ᱠᱮᱜᱼᱟ ᱠᱚ ᱚᱱᱟ ᱠᱚᱜᱮ᱾ ᱫᱷᱚᱨᱚᱢ ᱨᱮᱱᱟᱝ ᱠᱟᱛᱷᱟ ᱢᱤᱫᱴᱟᱝ ᱟᱹᱰᱤ ᱥᱮᱬᱟ ᱥᱚᱢᱚᱥᱥᱟ ᱢᱮᱱᱟᱜᱼᱟ ᱟᱹᱫᱤᱵᱟᱹᱥᱤ ᱠᱚᱣᱟᱜ᱾ ᱫᱷᱚᱨᱚᱢ ᱠᱟᱛᱷᱟ ᱠᱚ ᱠᱩᱞᱤᱭᱮᱫ ᱯᱮ, ᱪᱮᱫ ᱫᱷᱚᱨᱚᱢ ᱦᱚᱲ ᱠᱟᱱᱟ ᱯᱮ? ᱵᱟᱝᱟ, ᱚᱱᱟ ᱠᱚᱫᱚ ᱵᱟᱠᱚ ᱠᱩᱞᱤ ᱟᱠᱟᱫ ᱞᱮᱭᱟ᱾ ᱟᱪᱪᱷᱟ, ᱡᱟᱦᱟᱸ ᱵᱷᱟᱥᱟ ᱨᱮᱱᱟᱜ ᱟᱯᱮ ᱪᱮᱫ ᱵᱷᱟᱥᱟ ᱛᱮᱯᱮ ᱨᱚᱲ ᱠᱟᱱᱟ, ᱟᱯᱮᱭᱟᱜ ᱫᱚ ᱥᱟᱱᱛᱟᱲ ᱛᱮ ᱪᱮ ᱩᱲᱤᱭᱟᱹ ᱛᱮ, ᱱᱚᱣᱟ ᱵᱟᱠᱚ ᱠᱩᱞᱤ ᱟᱠᱟᱫ ᱯᱮᱭᱟ? ᱵᱟᱝᱟ᱾ ᱟᱨ ᱡᱟᱦᱟᱸ ᱞᱮᱠᱟ ᱢᱤᱫᱴᱮᱱ ᱵᱷᱤᱡᱩᱣᱟᱞ ᱵᱚᱱ ᱧᱮᱞᱮᱫ ᱛᱟᱦᱮᱸᱫ, ᱡᱟᱦᱟᱸ ᱞᱮᱠᱟ ᱢᱤᱫ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ ᱱᱚᱰᱮ, ᱟᱨ ᱡᱟᱦᱟᱸ ᱛᱤᱱᱟᱹᱜ ᱜᱮ ᱥᱚᱨᱵᱷᱮ ᱦᱚᱲ ᱠᱚᱠᱚ ᱦᱤᱡᱩᱜᱚᱜ ᱠᱟᱱ ᱛᱟᱦᱮᱸᱫ, ᱡᱟᱦᱟᱸ ᱛᱤᱱᱟᱹᱜ ᱢᱟᱪᱮᱛ ᱢᱟᱪᱮᱛᱟᱹᱱᱤ ᱠᱚᱠᱚ ᱦᱤᱡᱩᱜᱚᱜ ᱛᱟᱦᱮᱸᱫ, ᱩᱱᱠᱩᱣᱟᱜ ᱜᱨᱟᱣᱩᱱᱰ ᱨᱤᱭᱮᱞᱤᱴᱤ ᱱᱚᱣᱟ ᱧᱮᱞ ᱟᱠᱟᱱᱟ ᱡᱮ ᱛᱮᱦᱮᱧ ᱡᱟᱦᱟᱸ ᱫᱷᱚᱨᱚᱢ ᱟᱨ ᱡᱟᱦᱟᱸ ᱵᱷᱟᱥᱟ ᱨᱮᱱᱟᱝ ᱠᱟᱛᱷᱟ ᱢᱮᱱᱟᱜᱼᱟ, ᱠᱚᱞᱚᱢ ᱠᱳᱰ ᱢᱮᱱᱟᱜ ᱟᱠᱟᱫᱟ, ᱱᱚᱣᱟ ᱫᱚ ᱵᱟᱝ ᱠᱚ ᱠᱩᱞᱤᱭᱮᱫ ᱠᱚᱣᱟ᱾ ᱠᱟᱹᱦᱤ ᱱᱟ ᱠᱟᱹᱦᱤ ᱱᱚᱰᱮ ᱡᱟᱵᱨᱚᱱ ᱦᱤᱱᱫᱩ ᱵᱮᱱᱟᱣ ᱨᱮᱱᱟᱜ ᱦᱚᱸ ᱢᱤᱫᱴᱟᱝ ᱥᱮᱬᱟ ᱥᱟᱡᱤᱥ ᱪᱟᱞᱟᱜ ᱠᱟᱱᱟ ᱪᱮ ᱱᱚᱝᱠᱟᱱᱟᱜ ᱠᱟᱛᱷᱟ ᱵᱟᱲᱟᱭ ᱧᱟᱢᱚᱜ ᱠᱟᱱᱟ᱾ ᱫᱮᱞᱟ ᱚᱱᱠᱟ ᱜᱮ ᱟᱨ ᱢᱤᱫ ᱦᱚᱲᱟᱜ ᱯᱨᱚᱛᱤᱠᱨᱤᱭᱟ ᱵᱚᱱ ᱦᱟᱛᱟᱣᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱟᱞᱟᱫᱤ ᱢᱟᱨᱰᱤ᱾ ᱪᱮᱫ ᱟᱹᱛᱩ ᱠᱟᱱᱟ ᱱᱚᱣᱟ ᱫᱚ? ᱱᱚᱣᱟ ᱫᱚ ᱵᱟᱝᱠᱤᱥᱳᱨ᱾ ᱟᱨ ᱢᱮᱰᱟᱢ, ᱱᱤᱛᱚᱜ ᱡᱟᱦᱟᱸ ᱥᱚᱨᱵᱷᱮ ᱪᱟᱞᱟᱜ ᱠᱟᱱ ᱛᱟᱦᱮᱸᱱ, ᱱᱚᱛᱮ ᱡᱟᱦᱟᱱᱟᱜ ᱥᱚᱨᱵᱷᱮ ᱠᱚ ᱦᱩᱭᱩᱜ ᱠᱟᱱᱟ ᱪᱮ ᱵᱟᱝᱟ? ᱦᱚᱸ, ᱦᱩᱭᱩᱜ ᱠᱟᱱ ᱜᱮᱭᱟ᱾ ᱪᱮᱫ ᱥᱚᱨᱵᱷᱮ ᱠᱚ ᱦᱩᱭᱩᱜ ᱠᱟᱱᱟ? ᱱᱚᱣᱟ ᱫᱚ ᱥᱠᱩᱞ ᱵᱟᱠᱷᱨᱟ ᱛᱮ᱾ ᱟᱪᱪᱷᱟ, ᱟᱪᱪᱷᱟ᱾ ᱪᱮᱫ ᱪᱮᱫ ᱠᱚ ᱠᱩᱞᱤ ᱠᱟᱱᱟ? ᱠᱩᱞᱤ ᱫᱚ ᱚᱱᱮ ᱟᱫᱷᱟᱨ ᱠᱟᱨᱰ ᱠᱚ ᱤᱫᱤ ᱵᱟᱲᱟᱭᱮᱫᱼᱟ, ᱟᱪᱪᱷᱟ᱾ ᱱᱚᱢᱵᱚᱨ ᱠᱚ ᱤᱫᱤᱭᱮᱫᱼᱟ᱾ ᱚᱦᱚ᱾ ᱟᱨ ᱚᱱᱮ ᱪᱮᱫ ᱠᱚ ᱞᱟᱹᱭᱟ, ᱚᱱᱞᱟᱭᱤᱱ ᱵᱟᱠᱷᱨᱟ ᱛᱮᱠᱚ ᱯᱟᱲᱦᱟᱣ ᱠᱚᱣᱟ ᱦᱟᱸᱜ ᱠᱞᱟᱥ ᱱᱤᱛᱚᱜ ᱜᱤᱫᱽᱨᱟᱹ ᱠᱚ᱾ ᱚᱦᱚ᱾ ᱟᱨ ᱚᱱᱟ ᱵᱟᱠᱷᱨᱟ ᱱᱟᱦᱟᱜ ᱠᱚ ᱤᱫᱤᱭᱮᱫᱼᱟ? ᱦᱚᱸ, ᱚᱱᱟ ᱵᱟᱠᱷᱨᱟ ᱠᱚ ᱤᱫᱤᱭᱮᱫᱼᱟ᱾ ᱟᱪᱪᱷᱟ, ᱟᱪᱪᱷᱟ᱾ ᱟᱨ ᱚᱱᱟ ᱜᱤᱫᱽᱨᱟᱹ ᱯᱟᱲᱦᱟᱣ ᱵᱟᱠᱷᱨᱟ ᱜᱮ ᱪᱮ ᱟᱨ ᱪᱮᱫ ᱠᱚ? ᱜᱤᱫᱽᱨᱟᱹ ᱯᱟᱲᱦᱟᱣ ᱵᱟᱠᱷᱨᱟ ᱜᱮ ᱱᱤᱛᱚᱜ ᱫᱚ, ᱟᱨ ᱚᱱᱠᱟ ᱢᱟ ᱪᱮᱫ ᱦᱚᱸ ᱵᱟᱝ᱾ ᱪᱮᱫ ᱪᱮᱫ ᱠᱚ ᱠᱩᱞᱤ ᱠᱟᱱᱟ, ᱡᱟᱦᱟᱸ ᱚᱱᱟ ᱞᱟᱹᱭᱮᱫ ᱠᱚ ᱱᱚᱣᱟ ᱪᱮᱫ ᱪᱮᱫ ᱠᱚ ᱟᱯᱮ ᱮᱢ ᱦᱩᱭ ᱟᱯᱮᱭᱟ? ᱟᱫᱷᱟᱨ ᱠᱟᱨᱰ ᱜᱮ᱾ ᱟᱫᱷᱟᱨ ᱠᱟᱨᱰ ᱜᱮ᱾ ᱦᱮᱸ᱾ ᱟᱨ ᱡᱟᱦᱟᱸ ᱠᱚᱞᱚᱢ ᱠᱚ ᱛᱟᱦᱮᱱ ᱠᱟᱱᱟ, ᱱᱚᱣᱟ ᱠᱚ ᱯᱮᱨᱮᱡ, ᱪᱮᱫ ᱞᱮᱠᱟ ᱠᱚ ᱯᱮᱨᱮᱡᱟ, ᱪᱮᱫ ᱠᱚ ᱫᱷᱚᱨᱚᱢ ᱠᱟᱛᱷᱟ ᱠᱚ ᱠᱩᱞᱤ ᱟᱠᱟᱫ ᱯᱮᱭᱟ ᱪᱮ ᱵᱟᱝ? ᱵᱟᱠᱚ ᱠᱩᱞᱤ ᱟᱠᱟᱫ ᱞᱮᱭᱟ ᱚᱱᱟ ᱫᱚ᱾ ᱵᱷᱟᱥᱟ ᱠᱟᱛᱷᱟ ᱠᱚ ᱠᱩᱞᱤ ᱟᱠᱟᱫ ᱯᱮ? ᱵᱟᱠᱚ ᱠᱩᱞᱤ ᱟᱠᱟᱫ ᱞᱮᱭᱟ᱾ ᱟᱪᱪᱷᱟ᱾ ᱟᱨ ᱚᱠᱟ ᱨᱮᱱ ᱦᱚᱲ ᱠᱚ ᱦᱮᱡ ᱞᱮᱱᱟ ᱥᱚᱨᱵᱷᱮ? ᱚᱠᱟ ᱨᱤᱱᱤᱡ ᱠᱟᱱ ᱪᱚ, ᱱᱚᱰᱮ ᱠᱷᱚᱱᱟᱜ ᱥᱠᱩᱞ ᱨᱮ ᱢᱟᱥᱴᱟᱨ ᱛᱟᱦᱮᱱᱟᱭ᱾ ᱥᱠᱩᱞ ᱨᱮ ᱢᱟᱥᱴᱟᱨ ᱠᱟᱱ ᱛᱟᱦᱮᱱᱟ᱾ ᱦᱳᱭ᱾ ᱟᱫᱚ ᱩᱱᱤ ᱢᱟᱥᱴᱟᱨ ᱡᱟᱦᱟᱸᱭ ᱥᱚᱨᱵᱷᱮᱭᱮᱫᱼᱟ, ᱢᱟᱱᱮ ᱟᱯᱮ ᱱᱟ, ᱪᱮᱫᱟᱜ ᱱᱟᱦᱟᱜ ᱥᱚᱨᱵᱷᱮ? ᱵᱟᱯᱮ ᱠᱩᱞᱤ ᱞᱮᱫᱮ ᱪᱮᱫ ᱮᱢ ᱥᱚᱨᱵᱷᱮᱭᱮᱫ ᱞᱮᱭᱟ ᱵᱟᱠᱷᱟᱱ ᱪᱮᱫ ᱵᱟᱠᱷᱨᱟ? ᱚ, ᱚᱱᱟ ᱫᱚ ᱢᱮᱱᱮᱫᱼᱟ, ᱟᱛᱳ ᱴᱚᱞᱟ ᱨᱮ ᱛᱤᱱᱟᱹᱜ ᱚᱲᱟᱜ ᱢᱮᱱᱟᱜᱼᱟ, ᱛᱤᱱᱟᱹᱜ ᱦᱚᱲ ᱢᱮᱱᱟᱜ ᱠᱚᱣᱟ ᱚᱲᱟᱜ ᱯᱨᱚᱛᱤ, ᱚᱱᱟ ᱥᱚᱨᱵᱷᱮ ᱠᱮᱫᱼᱟ᱾ ᱚᱱᱟᱭ ᱥᱚᱨᱵᱷᱮ ᱠᱮᱫᱼᱟ᱾ ᱦᱳᱭ᱾ ᱟᱨ ᱜᱤᱫᱽᱨᱟᱹ ᱠᱚᱣᱟᱜ ᱠᱟᱛᱷᱟ, ᱜᱤᱫᱽᱨᱟᱹ ᱛᱤᱱᱟᱹᱜ ᱢᱮᱱᱟᱜ ᱠᱚᱣᱟ, ᱪᱮ ᱚᱞᱚᱜ ᱠᱟᱱᱟ ᱠᱚ ᱥᱮ ᱵᱟᱝ, ᱱᱚᱣᱟ ᱠᱚ? ᱦᱳᱭ, ᱚᱱᱟ ᱠᱩᱞᱤᱜ ᱠᱟᱱ ᱜᱮᱭᱟ᱾ ᱚᱱᱟ ᱠᱚ ᱠᱩᱞᱤ ᱠᱮᱫ ᱯᱮᱭᱟ᱾ ᱠᱷᱟᱹᱞᱤ ᱤᱱᱟᱹ ᱜᱮ ᱪᱮ ᱟᱨ ᱪᱮᱫ ᱠᱚ ᱠᱩᱞᱤ, ᱪᱮᱫ ᱠᱚ ᱠᱷᱚᱡᱽ ᱠᱮᱜᱼᱟ? ᱟᱯᱮᱭᱟᱜ ᱢᱳᱵᱟᱭᱤᱞ ᱱᱚᱢᱵᱚᱨ ᱠᱚ ᱵᱟᱝᱠᱷᱟᱱ ᱟᱫᱷᱟᱨ ᱠᱚ ᱥᱮ ᱪᱮᱫ ᱠᱚ ᱚᱱᱠᱟᱱᱟᱜ ᱡᱟᱦᱟᱱᱟᱜ ᱠᱚ? ᱟᱫᱷᱟᱨ ᱱᱚᱢᱵᱚᱨ ᱟᱨ ᱢᱳᱵᱟᱭᱤᱞ ᱠᱚ, ᱤᱱᱟᱹ ᱠᱚᱜᱮ, ᱟᱨ ᱪᱮᱫ ᱦᱚᱸ ᱵᱟᱭ ᱠᱷᱚᱡᱽ ᱟᱠᱟᱫᱼᱟ᱾ ᱟᱪᱪᱷᱟ᱾ ᱟᱨ ᱡᱮᱛᱮ ᱵᱮᱲᱮ ᱚᱱᱟ ᱱᱟᱦᱟᱜ ᱚᱱᱞᱟᱭᱤᱱᱟ ᱥᱮ ᱪᱤᱠᱟᱹᱭᱟ, ᱚᱱᱟ ᱠᱚ ᱵᱟᱭ ᱞᱟᱹᱭᱮᱜᱼᱟ? ᱵᱟᱭ ᱞᱟᱹᱭᱮᱜᱼᱟ᱾ ᱵᱟᱭ ᱞᱟᱹᱭᱮᱜᱼᱟ᱾ ᱠᱷᱟᱹᱞᱤ ᱤᱱᱟᱹ ᱜᱮ ᱠᱩᱞᱤ ᱠᱮᱫ ᱯᱮ ᱟᱨ ᱤᱭᱟᱹ ᱠᱮᱫᱟ᱾ ᱦᱳᱭ, ᱤᱱᱟᱹ᱾ ᱫᱷᱚᱨᱚᱢ ᱠᱟᱛᱷᱟᱭ ᱠᱩᱞᱤ ᱞᱮᱫ ᱯᱮᱭᱟ ᱥᱮ ᱵᱟᱝ? ᱵᱟᱭ ᱠᱩᱞᱤ ᱟᱠᱟᱫ ᱞᱮᱭᱟ ᱫᱷᱚᱨᱚᱢ ᱠᱟᱛᱷᱟ᱾ ᱫᱷᱚᱨᱚᱢ ᱪᱤᱞᱤ ᱫᱷᱚᱨᱚᱢ ᱦᱚᱲ ᱠᱟᱱᱟ ᱯᱮ, ᱚᱱᱟ ᱫᱚ ᱵᱟᱭ ᱠᱩᱞᱤ ᱞᱮᱫ ᱯᱮᱭᱟ? ᱫᱷᱚᱨᱚᱢ ᱠᱚᱫᱚ ᱵᱟᱝ, ᱡᱟᱹᱛᱤ ᱜᱮ ᱱᱟᱦᱟᱜ᱾ ᱡᱟᱹᱛᱤ ᱜᱮ ᱠᱩᱞᱤ ᱠᱮᱫ ᱯᱮ ᱥᱟᱱᱛᱟᱲ᱾ ᱦᱳᱭ᱾ ᱟᱨ ᱟᱯᱮ ᱚᱠᱟ ᱫᱷᱚᱨᱚᱢ ᱦᱚᱲ ᱠᱟᱱᱟ ᱯᱮ, ᱚᱱᱟ ᱢᱤᱫᱴᱟᱝ, ᱟᱫᱚ ᱢᱩᱪᱟᱹᱫ ᱨᱮ ᱵᱟᱨᱭᱟ ᱠᱚᱞᱚᱢ ᱢᱮᱱᱟᱜᱼᱟ ᱛᱚ, ᱡᱮ ᱟᱯᱮ ᱫᱚ ᱚᱠᱟ ᱫᱷᱚᱨᱚᱢ ᱦᱚᱲ ᱠᱟᱱᱟ ᱯᱮ ᱟᱨ ᱚᱠᱟ ᱵᱷᱟᱥᱟ ᱛᱮ ᱟᱯᱮ ᱫᱚᱯᱮ ᱨᱚᱲ ᱠᱟᱱᱟ, ᱥᱟᱱᱛᱟᱲ ᱛᱮ ᱪᱮ ᱩᱲᱤᱭᱟᱹ ᱛᱮ? ᱟᱨ ᱚᱱᱟ ᱠᱚᱫᱚ ᱵᱟᱭ ᱠᱩᱞᱤ ᱟᱠᱟᱫ ᱞᱮᱭᱟ, ᱟᱞᱮ ᱢᱟ ᱥᱟᱱᱛᱟᱲ ᱠᱟᱱᱟᱞᱮ, ᱥᱟᱱᱛᱟᱲ ᱛᱮᱜᱮ ᱞᱮ ᱨᱚᱲ ᱠᱟᱱᱟ᱾ ᱥᱟᱱᱛᱟᱲ ᱛᱮᱜᱮ ᱯᱮ ᱨᱚᱲ ᱠᱟᱱᱟ ᱵᱟᱝ? ᱦᱳᱭ᱾ ᱟᱪᱪᱷᱟ, ᱟᱪᱪᱷᱟ, ᱮᱱᱠᱷᱟᱱ ᱪᱮᱫ ᱮ ᱚᱞ ᱟᱠᱟᱫ ᱚᱱᱟ ᱫᱚ ᱦᱟᱸᱜ ᱵᱟᱯᱮ ᱧᱮᱞ ᱞᱮᱱᱟ? ᱵᱟᱝ᱾ ᱟᱪᱪᱷᱟ᱾ ᱚᱞᱚᱜ ᱯᱟᱲᱦᱟᱣ ᱦᱚᱲ ᱠᱚᱫᱚ ᱯᱟᱞᱮ ᱱᱟᱦᱟᱜ ᱠᱚ ᱵᱟᱲᱟᱭ ᱟᱠᱟᱫ ᱜᱮᱭᱟ ᱠᱚ, ᱧᱮᱞ ᱟᱠᱟᱫ ᱜᱮᱭᱟ ᱠᱚ, ᱟᱞᱮ ᱠᱚᱫᱚ ᱵᱟᱝ᱾ ᱡᱟᱦᱟᱸ ᱞᱮᱠᱟ ᱵᱚᱱ ᱢᱮᱱ ᱜᱚᱫᱟ, ᱱᱤᱛᱚᱜ ᱦᱚᱲ ᱢᱤᱫ ᱵᱟᱨ ᱯᱨᱚᱛᱤᱠᱨᱤᱭᱟ ᱵᱚᱱ ᱦᱟᱛᱟᱣᱮᱫ ᱛᱟᱦᱮᱱᱟ, ᱦᱚᱲ ᱠᱚᱣᱟᱜ ᱢᱤᱫ ᱵᱟᱨ ᱨᱤᱭᱮᱠᱥᱚᱱ ᱵᱚᱱ ᱦᱟᱛᱟᱣᱮᱫ ᱛᱟᱦᱮᱱᱟ, ᱡᱟᱦᱟᱸ ᱨᱮ ᱱᱩᱠᱩ ᱵᱟᱝ ᱠᱚ ᱵᱟᱲᱟᱭᱟ, ᱥᱤᱫᱷᱟᱹ ᱥᱤᱫᱷᱤ ᱠᱚ ᱢᱮᱱᱮᱫ ᱛᱟᱦᱮᱱ, ᱟᱞᱮ ᱫᱚ ᱫᱷᱚᱨᱚᱢ ᱨᱮᱱᱟᱝ ᱠᱟᱛᱷᱟ ᱢᱟᱢᱞᱟ ᱫᱚ ᱵᱟᱝ ᱠᱚ ᱠᱩᱞᱤ ᱟᱠᱟᱫ ᱞᱮᱭᱟ, ᱫᱷᱚᱨᱚᱢ ᱨᱮᱱᱟᱝ ᱫᱚ ᱪᱮᱫ ᱫᱷᱚᱨᱚᱢ ᱦᱚᱲ ᱠᱟᱱᱟ ᱯᱮ, ᱱᱚᱣᱟ ᱫᱚ ᱵᱟᱝ ᱠᱚ ᱠᱩᱞᱤ ᱟᱠᱟᱫ ᱞᱮᱭᱟ, ᱟᱨ ᱚᱠᱟ ᱯᱟᱹᱨᱥᱤ ᱪᱮ ᱚᱠᱟ ᱵᱷᱟᱥᱟ ᱨᱮᱱ, ᱚᱠᱟ ᱵᱷᱟᱥᱟ ᱛᱮᱯᱮ ᱨᱚᱲ ᱠᱟᱱᱟ, ᱟᱯᱮ ᱨᱮᱱ ᱜᱤᱫᱽᱨᱟᱹ ᱚᱠᱟ ᱵᱷᱟᱥᱟ ᱛᱮᱠᱚ ᱨᱚᱲ ᱠᱟᱱᱟ, ᱱᱚᱣᱟ ᱫᱚ ᱵᱟᱝ ᱠᱚ ᱠᱩᱞᱤ ᱟᱠᱟᱫ ᱞᱮᱭᱟ᱾ ᱥᱤᱫᱷᱟᱹ ᱥᱤᱫᱷᱤ ᱥᱚᱨᱠᱟᱨᱟᱜ ᱡᱳᱡᱚᱱᱟ ᱪᱮ ᱥᱚᱨᱠᱟᱨᱟᱜ ᱥᱚᱨᱵᱷᱮ ᱛᱟᱞᱟ ᱠᱷᱚᱱ ᱦᱚᱸ ᱟᱹᱫᱤᱵᱟᱹᱥᱤ ᱠᱚ ᱯᱟᱹᱦᱩᱲ ᱯᱩᱪᱩᱡ ᱟᱠᱟᱱᱟ ᱢᱮᱱᱛᱮ ᱱᱚᱣᱟ ᱥᱤᱫᱷᱟᱹ ᱵᱚᱱ ᱢᱮᱱ ᱫᱟᱲᱮᱭᱟᱜᱼᱟ᱾ ᱡᱟᱦᱟᱸ ᱞᱮᱠᱟ ᱵᱚᱱ ᱵᱟᱲᱟᱭ ᱜᱚᱫ ᱠᱮᱜᱼᱟ, ᱢᱤᱫ ᱵᱟᱨ ᱦᱚᱲᱟᱜ ᱠᱟᱛᱷᱟ ᱵᱚᱱ ᱟᱸᱡᱚᱢᱟ, ᱩᱱᱠᱩ ᱟᱭᱳ ᱦᱚᱲ ᱛᱟᱹᱠᱤᱱ ᱡᱟᱦᱟᱸ ᱞᱮᱠᱟ ᱠᱤᱱ ᱢᱮᱱᱮᱫ ᱛᱟᱦᱮᱸᱫ, ᱩᱱᱠᱤᱱ ᱥᱤᱫᱷᱟᱹ ᱠᱤᱱ ᱢᱮᱱᱮᱫᱼᱟ ᱡᱮ ᱟᱞᱮ ᱫᱚ ᱵᱟᱝ ᱵᱟᱝ ᱠᱚ ᱠᱩᱞᱤ ᱟᱠᱟᱫ ᱞᱮᱭᱟ, ᱥᱤᱫᱷᱟᱹ ᱟᱫᱷᱟᱨ ᱠᱟᱨᱰ ᱠᱚ ᱠᱚᱭᱮᱫ ᱞᱮᱭᱟ ᱟᱨ ᱜᱤᱫᱽᱨᱟᱹ ᱚᱞᱚᱜ ᱧᱩᱛᱩᱢ ᱛᱮ, ᱚᱠᱟ ᱴᱤᱭᱩᱥᱚᱱ ᱧᱩᱛᱩᱢ ᱛᱮ, ᱟᱭᱢᱟ ᱞᱮᱠᱟᱱᱟᱜ ᱧᱩᱛᱩᱢ ᱛᱮ ᱛᱮᱦᱮᱧ ᱱᱚᱝᱠᱟᱱᱟᱜ ᱠᱚᱠᱚ ᱤᱫᱤ ᱟᱠᱟᱫ᱾ ᱟᱨ ᱱᱚᱰᱮ ᱡᱟᱦᱟᱸ ᱡᱚᱱᱚᱢᱚᱛᱚ ᱵᱚᱱ ᱢᱮᱱᱮᱜᱼᱟ, ᱦᱚᱲ ᱠᱚᱣᱟᱜ ᱢᱚᱛᱚ ᱵᱟᱝ ᱤᱫᱤ ᱠᱟᱛᱮ ᱢᱟᱥᱴᱟᱨ ᱱᱤᱡᱮᱨᱟᱜ ᱢᱚᱛᱚ ᱠᱚ ᱮᱢ ᱟᱠᱟᱫᱟ᱾ ᱟᱞᱮ ᱫᱚ ᱥᱟᱱᱟᱢ ᱦᱚᱲ ᱠᱚ ᱦᱤᱱᱫᱩ ᱠᱚᱣᱟ, ᱥᱟᱱᱟᱢ ᱦᱚᱲ ᱠᱚ ᱦᱤᱱᱫᱩ ᱠᱚᱣᱟ ᱢᱮᱱᱛᱮ ᱥᱤᱫᱷᱟᱹ ᱢᱟᱥᱴᱟᱨ ᱦᱚᱸ ᱱᱚᱣᱟ ᱠᱟᱛᱷᱟ ᱨᱮ ᱠᱤᱱ ᱢᱮᱱ ᱟᱠᱟᱫᱼᱟ ᱡᱮ ᱟᱞᱮ ᱴᱨᱮᱱᱤᱝ ᱱᱚᱝᱠᱟ ᱠᱚ ᱮᱢ ᱟᱠᱟᱫ ᱞᱮᱭᱟ ᱡᱮ ᱡᱚᱛᱚ ᱦᱚᱲ ᱟᱯᱮ ᱦᱤᱱᱫᱩ ᱚᱞ ᱠᱚᱯᱮ ᱟᱨ ᱡᱚᱛᱚ ᱜᱮ ᱩᱲᱤᱭᱟᱹ ᱞᱮᱝᱜᱩᱭᱮᱡᱽ ᱚᱞ ᱛᱟᱠᱚ ᱯᱮ ᱢᱮᱱᱛᱮ᱾ ᱟᱨ ᱫᱮᱞᱟ ᱟᱨ ᱢᱤᱫ ᱦᱚᱲᱟᱜ ᱠᱟᱛᱷᱟ ᱵᱚᱱ ᱟᱸᱡᱚᱢᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱡᱟᱦᱟᱸ ᱞᱮᱠᱟ ᱱᱤᱛᱚᱜ ᱵᱚᱱ ᱵᱟᱲᱟᱭ ᱜᱚᱫ ᱟᱠᱟᱫᱼᱟ, ᱡᱟᱦᱟᱸ ᱥᱮᱱᱥᱟᱥ ᱪᱟᱞᱟᱜ ᱠᱟᱱᱟ, ᱥᱤᱴᱤ ᱥᱮᱱᱥᱟᱥ ᱪᱟᱞᱟᱜ ᱠᱟᱱᱟ, ᱟᱨ ᱚᱱᱠᱟ ᱜᱮ ᱱᱤᱛᱚᱜ ᱢᱮᱱᱟᱜ ᱵᱚᱱᱟ ᱡᱟᱦᱟᱸ ᱞᱮᱠᱟ ᱵᱟᱝᱠᱤᱥᱚᱲ ᱨᱮᱱᱟᱝ ᱡᱟᱦᱟᱸ ᱠᱚᱨᱩᱬᱟᱥᱚᱲ ᱟᱹᱛᱩ ᱨᱮ, ᱟᱨ ᱠᱚᱨᱩᱬᱟᱥᱚᱲ ᱟᱹᱛᱩ ᱨᱮ ᱯᱩᱨᱟᱹ ᱜᱨᱟᱣᱩᱱᱰ ᱨᱤᱯᱳᱨᱴ ᱵᱚᱱ ᱠᱟᱞᱮᱠᱥᱚᱱᱮᱫ ᱛᱟᱦᱮᱱ, ᱜᱨᱟᱣᱩᱱᱰ ᱨᱮᱵᱚᱱ ᱧᱮᱞᱮᱫ ᱛᱟᱦᱮᱱ, ᱥᱚᱨᱵᱷᱮ ᱡᱟᱦᱟᱸ ᱪᱟᱞᱟᱜ ᱠᱟᱱᱟ, ᱪᱮᱫ ᱪᱮᱫ ᱠᱚ ᱠᱩᱞᱤᱭᱮᱫ ᱠᱚ ᱛᱟᱦᱮᱱ, ᱪᱮᱫᱟᱜ ᱠᱚ ᱥᱚᱨᱵᱷᱮᱭᱮᱫ ᱛᱟᱦᱮᱱ, ᱱᱚᱣᱟ ᱠᱚ ᱤᱫᱤ ᱠᱟᱛᱮᱫ ᱜᱮ ᱱᱚᱰᱮ ᱟᱵᱚ ᱥᱟᱞᱟᱜ ᱢᱤᱫ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱵᱚᱱ ᱨᱚᱯᱚᱲᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱥᱟᱢ ᱥᱩᱱᱫᱚᱨ ᱥᱚᱨᱮᱱ, ᱟᱹᱞᱤᱧ ᱫᱚ ᱠᱚᱨᱩᱬᱟᱥᱚᱲ ᱨᱤᱱᱤᱡ ᱥᱟᱢ ᱥᱩᱱᱫᱚᱨ ᱥᱚᱨᱮᱱ ᱠᱟᱱᱟᱞᱤᱧ᱾ ᱱᱚᱣᱟ ᱥᱚᱨᱵᱷᱮ ᱪᱟᱞᱟᱜ ᱠᱟᱱᱟ ᱫᱚ ᱥᱠᱩᱞ ᱜᱤᱫᱽᱨᱟᱹ ᱠᱚᱣᱟᱜ ᱥᱚᱨᱵᱷᱮ ᱪᱟᱞᱟᱜ ᱠᱟᱱᱟ, ᱢᱟᱱᱮ 18 ᱠᱷᱚᱱᱟᱜ ᱞᱟᱛᱟᱨ ᱥᱮᱫ ᱨᱮᱱ ᱜᱤᱫᱽᱨᱟᱹᱣᱟᱜ ᱥᱚᱨᱵᱷᱮ ᱪᱟᱞᱟᱜ ᱠᱟᱱᱟ᱾ ᱟᱪᱪᱷᱟ᱾ ᱚᱠᱚᱭ ᱨᱮᱱ ᱛᱤᱱᱟᱹᱜ ᱜᱤᱫᱽᱨᱟᱹ, ᱠᱚᱲᱟ ᱜᱤᱫᱽᱨᱟᱹ, ᱚᱠᱚᱭ ᱠᱚ ᱵᱟᱯᱞᱟ ᱟᱠᱟᱱᱟ, ᱵᱟᱠᱚ ᱵᱟᱯᱞᱟ ᱟᱠᱟᱱᱟ, ᱟᱨ ᱚᱲᱟᱜ ᱛᱤᱱᱟᱹᱜᱼᱟ ᱱᱚᱰᱮ ᱟᱹᱛᱩ ᱨᱮ, ᱚᱱᱟ ᱠᱚ ᱢᱟᱥᱴᱚᱨ ᱠᱚ ᱥᱚᱨᱵᱷᱮᱭᱮᱫᱼᱟ ᱟᱨ ᱪᱮᱫ᱾ ᱥᱚᱨᱵᱷᱮᱭᱮᱫᱼᱟ ᱠᱚ᱾ ᱦᱳᱭ᱾ ᱟᱨ ᱱᱚᱣᱟ ᱥᱚᱨᱵᱷᱮ ᱫᱚ ᱢᱟᱱᱮ ᱥᱚᱨᱠᱟᱨᱟᱜ ᱥᱚᱨᱵᱷᱮ ᱠᱟᱱᱟ? ᱦᱳᱭ, ᱥᱚᱨᱠᱟᱨᱟᱜ ᱥᱚᱨᱵᱷᱮ ᱠᱟᱱᱟ ᱱᱚᱣᱟ ᱫᱚ᱾ ᱟᱪᱪᱷᱟ, ᱮᱱᱠᱷᱟᱱ ᱱᱚᱣᱟ ᱫᱚ ᱡᱚᱛᱚ ᱦᱚᱲ ᱜᱮ ᱱᱟᱦᱟᱜ ᱢᱚᱛᱟᱢᱚᱛ ᱠᱚ ᱠᱚᱠᱚᱭ ᱠᱟᱱᱟ? ᱦᱳᱭ᱾ ᱮᱱᱠᱷᱟᱱ ᱟᱹᱵᱤᱱᱟᱜ ᱢᱚᱛᱟᱢᱚᱛ ᱪᱮᱫ ᱠᱚᱠᱚ ᱠᱚᱭ ᱠᱮᱫ ᱵᱤᱱᱟ ᱜᱚᱢᱠᱮ ᱛᱮᱦᱮᱧ? ᱟᱹᱞᱤᱧᱟᱜ ᱢᱚᱛᱟᱢᱚᱛ ᱫᱚ ᱚᱱᱮ ᱜᱤᱫᱽᱨᱟᱹ ᱠᱚᱣᱟᱜ ᱟᱫᱷᱟᱨ ᱠᱚᱣᱟᱜ ᱱᱚᱢᱵᱚᱨ ᱠᱚᱠᱚ ᱤᱫᱤ ᱠᱮᱜᱼᱟ ᱠᱚ᱾ ᱩᱱᱠᱩ ᱢᱟᱱᱮ 18 ᱠᱷᱚᱱᱟᱜ ᱞᱟᱛᱟᱨ ᱥᱮᱫ ᱨᱮᱱ ᱜᱤᱫᱽᱨᱟᱹ ᱦᱟᱸᱜ ᱠᱚ᱾ ᱦᱳᱭ᱾ ᱟᱪᱪᱷᱟ᱾ ᱪᱮᱛᱟᱱ ᱠᱚᱣᱟᱜ ᱫᱚ ᱦᱟᱸᱜ ᱵᱟᱝᱟ, ᱩᱱᱠᱩᱣᱟᱜ ᱫᱚ ᱵᱟᱝ ᱜᱟᱱᱚᱜᱼᱟ ᱞᱟᱹᱭ ᱠᱮᱜᱼᱟ, ᱱᱩᱠᱩ ᱫᱚ ᱰᱷᱮᱨ ᱟᱠᱟᱱ ᱛᱟᱠᱚᱣᱟ᱾ ᱟᱨ ᱚᱱᱞᱟᱭᱤᱱ ᱡᱟᱦᱟᱸ ᱦᱩᱭᱱᱟ, ᱱᱚᱰᱮ ᱜᱮ ᱠᱚᱨᱟᱣ ᱠᱮᱜᱼᱟᱭ ᱪᱮ? ᱱᱚᱰᱮ ᱜᱮ ᱠᱚᱨᱟᱣ ᱱᱚᱰᱮ ᱜᱮ ᱠᱚᱨᱟᱣ ᱠᱮᱜᱼᱟ᱾ ᱟᱨ ᱡᱟᱦᱟᱸ ᱞᱮᱠᱟ ᱚᱱᱟ ᱚᱱᱞᱟᱭᱤᱱ ᱨᱮ ᱢᱤᱫᱴᱟᱝ ᱞᱟᱛᱟᱨ ᱨᱮ ᱢᱩᱪᱟᱹᱫ ᱨᱮ ᱵᱟᱨᱭᱟ ᱠᱚᱞᱚᱢ ᱛᱟᱦᱮᱸ ᱠᱟᱱᱟ, ᱡᱟᱦᱟᱸ ᱢᱤᱫᱴᱟᱝ ᱫᱚ ᱫᱷᱚᱨᱚᱢ ᱨᱮᱱᱟᱜ ᱨᱤᱞᱤᱡᱚᱱ ᱠᱚᱞᱚᱢ ᱛᱟᱦᱮᱸ ᱠᱟᱱᱟ, ᱡᱮ ᱫᱷᱚᱨᱚᱢ ᱟᱯᱮ ᱪᱤᱞᱤ ᱫᱷᱚᱨᱚᱢ ᱦᱚᱲ ᱠᱟᱱᱟ ᱯᱮ, ᱟᱨ ᱢᱩᱪᱟᱹᱫ ᱨᱮ ᱛᱟᱦᱮᱸ ᱠᱟᱱᱟ ᱟᱯᱮᱭᱟᱜ ᱞᱮᱝᱜᱩᱭᱮᱡᱽ ᱫᱚ ᱪᱮᱫ ᱠᱟᱱᱟ, ᱪᱮᱫ ᱛᱮᱯᱮ ᱨᱚᱲ ᱠᱟᱱᱟ, ᱩᱲᱤᱭᱟ ᱛᱮᱥᱮ ᱦᱤᱱᱫᱤ ᱛᱮᱥᱮ ᱥᱟᱱᱛᱟᱲ ᱛᱮᱥᱮ ᱟᱨ ᱪᱮᱫ ᱠᱚᱛᱮ? ᱥᱟᱱᱛᱟᱲ ᱛᱮᱜᱮ ᱟᱵᱚ ᱫᱚ ᱱᱟᱦᱟᱜ ᱵᱚ ᱨᱚᱲ ᱠᱟᱱᱟ᱾ ᱟᱫᱚ ᱚᱸᱰᱮ ᱪᱮᱫ ᱵᱤᱱ ᱮᱢ ᱠᱮᱜᱼᱟ ᱛᱮᱦᱮᱧ ᱡᱟᱦᱟᱸ ᱵᱤᱱ ᱟᱯᱮᱭᱟᱜ ᱦᱩᱭᱱᱟ ᱡᱟᱦᱟᱸ ᱞᱮᱠᱟ ᱱᱤᱛᱚᱜ ᱵᱤᱱ ᱞᱟᱹᱭᱮᱫ ᱛᱟᱦᱮᱸᱫ? ᱥᱟᱱᱛᱟᱲ ᱜᱮ᱾ ᱥᱟᱱᱛᱟᱲ ᱜᱮ ᱵᱤᱱ ᱮᱢ ᱠᱮᱜᱼᱟ᱾ ᱮᱱᱠᱷᱟᱱ ᱨᱤᱞᱤᱡᱚᱱ ᱡᱟᱦᱟᱸ ᱛᱟᱦᱮᱸ ᱠᱟᱱᱟ, ᱫᱷᱚᱨᱚᱢ ᱡᱟᱦᱟᱸ ᱛᱟᱦᱮᱸ ᱠᱟᱱᱟ, ᱚᱸᱰᱮ ᱪᱮᱫ ᱵᱤᱱ ᱮᱢ ᱟᱠᱟᱫᱟ? ᱫᱷᱚᱨᱚᱢ ᱫᱚ ᱟᱫᱚ ᱟᱵᱚ ᱫᱚ ᱱᱟᱦᱟᱜ ᱱᱚᱜᱼᱚᱭ ᱡᱟᱦᱟᱸ ᱢᱮᱱᱟᱜ ᱛᱟᱵᱚᱱᱟ ᱫᱷᱚᱨᱚᱢ, ᱚᱱᱟ ᱫᱷᱚᱨᱚᱢ ᱜᱮ ᱛᱟᱵᱚᱱ᱾ ᱵᱟᱝ, ᱟᱫᱚ ᱚᱸᱰᱮ ᱪᱮᱫ ᱵᱤᱱ ᱮᱢ ᱠᱟᱜᱼᱟ? ᱥᱚᱨᱵᱷᱮ ᱨᱮ ᱱᱤᱛᱚᱜ ᱦᱮᱡ ᱞᱮᱱ ᱫᱚ ᱩᱱᱤ ᱪᱮᱫ ᱮ ᱠᱩᱞᱤ ᱠᱮᱫ ᱵᱤᱱᱟ, ᱪᱮᱫ ᱫᱷᱚᱨᱚᱢ ᱟᱯᱮ ᱫᱚ? ᱟᱞᱮ? ᱚᱱᱠᱟ ᱫᱚ ᱵᱟᱭ ᱠᱩᱠᱞᱤ ᱠᱟᱱᱟ ᱫᱷᱚᱨᱚᱢ ᱯᱷᱚᱨᱚᱢ ᱠᱚᱫᱚ᱾ ᱵᱟᱭ ᱠᱩᱞᱤ ᱠᱟᱱᱟ? ᱵᱟᱝᱟ, ᱵᱟᱝᱟ, ᱫᱷᱚᱨᱚᱢ ᱯᱷᱚᱨᱚᱢ ᱠᱚᱨᱮᱱᱟᱜ ᱫᱚ ᱵᱟᱭ ᱨᱟᱠᱟᱵ ᱟᱠᱟᱱᱟ᱾ ᱵᱷᱟᱥᱟ ᱦᱚᱸ ᱵᱟᱭ ᱠᱩᱞᱤ ᱟᱠᱟᱫ ᱵᱤᱱᱟ? ᱵᱟᱝᱟ᱾ ᱫᱷᱚᱨᱚᱢ ᱯᱷᱚᱨᱚᱢ ᱜᱚᱢᱠᱮ, ᱱᱚᱣᱟ ᱥᱮᱱᱥᱟᱥ ᱨᱮᱫᱚ ᱚᱱᱟ ᱢᱮᱱᱟᱜᱼᱟ ᱡᱮ ᱡᱟᱦᱟᱸᱭᱟᱜ ᱪᱤᱞᱤ ᱡᱟᱹᱛᱤ ᱦᱚᱲ ᱠᱟᱱᱟ ᱯᱮ, ᱚᱱᱟ ᱫᱚ ᱡᱟᱹᱛᱤ ᱫᱚ ᱠᱩᱞᱤ ᱪᱮᱫ ᱫᱷᱚᱨᱚᱢ ᱠᱟᱱ ᱛᱟᱯᱮᱭᱟ ᱟᱨ ᱚᱠᱟ ᱵᱷᱟᱥᱟ ᱛᱮᱯᱮ ᱨᱚᱲ ᱠᱟᱱᱟ, ᱱᱚᱣᱟ ᱵᱟᱭ ᱠᱩᱞᱤ ᱟᱠᱟᱫ ᱵᱤᱱᱟ᱾ ᱮᱱᱠᱷᱟᱱ ᱵᱟᱨᱭᱟ ᱡᱤᱱᱤᱥ ᱱᱚᱰᱮ ᱠᱷᱚᱱ ᱟᱯᱮ ᱯᱮ ᱥᱤᱫᱷᱟᱹ ᱯᱮ ᱮᱲᱮᱭᱮᱱᱟ᱾ ᱫᱷᱚᱨᱚᱢ ᱫᱚ ᱵᱟᱭ ᱠᱩᱠᱞᱤ ᱠᱟᱱᱟ, ᱛᱚ ᱪᱤᱞᱤ ᱡᱟᱹᱛᱤ ᱟᱯᱮ ᱚᱱᱟ ᱫᱚ? ᱠᱩᱠᱞᱤ ᱠᱟᱱ ᱜᱮᱭᱟ᱾ ᱦᱚᱸ, ᱚᱱᱟ ᱫᱚ ᱠᱩᱠᱞᱤ ᱠᱟᱱ ᱜᱮᱭᱟ᱾ ᱟᱨ ᱡᱟᱦᱟᱸ ᱞᱮᱠᱟ ᱜᱨᱟᱣᱩᱱᱰ ᱨᱮ ᱨᱤᱯᱳᱨᱴ ᱵᱚᱱ ᱧᱮᱞᱮᱫ ᱛᱟᱦᱮᱱ, ᱡᱟᱦᱟᱸ ᱞᱮᱠᱟ ᱱᱤᱛᱚᱜ ᱫᱷᱚᱨᱚᱢ ᱨᱮᱱᱟᱝ ᱤᱫᱤ ᱠᱟᱛᱮ, ᱢᱮᱱᱫᱚ ᱡᱟᱦᱟᱸ ᱠᱟᱛᱷᱟ ᱨᱟᱠᱟᱵ, ᱥᱮᱱᱥᱟᱥ ᱡᱟᱦᱟᱸ ᱠᱟᱱᱟ, ᱥᱤᱴᱤ ᱥᱮᱱᱥᱟᱥ ᱡᱟᱦᱟᱸ ᱪᱟᱞᱟᱜ ᱠᱟᱱᱟ, ᱱᱚᱣᱟ ᱫᱚ ᱟᱭᱢᱟ ᱡᱟᱭᱜᱟ ᱨᱮ ᱟᱹᱫᱤᱵᱟᱹᱥᱤ ᱠᱚᱠᱚ ᱮᱲᱮ ᱦᱚᱪᱚᱜ ᱠᱟᱱᱟ, ᱪᱮ ᱡᱟᱦᱟᱸ ᱞᱮᱠᱟᱛᱮ ᱦᱤᱱᱫᱩ ᱠᱚᱨᱚᱱ ᱨᱮᱱᱟᱜ ᱢᱤᱫᱴᱟᱝ ᱥᱮᱬᱟ ᱥᱚᱲᱚᱡᱚᱱᱛᱨᱚ ᱪᱟᱞᱟᱜ ᱠᱟᱱᱟ, ᱢᱮᱱᱫᱚ ᱵᱤᱡᱮᱯᱤᱭᱟᱜ ᱡᱟᱦᱟᱸ ᱢᱤᱫᱴᱟᱝ ᱨᱚᱬᱚᱱᱤᱛᱤ ᱥᱟᱯᱲᱟᱣ ᱟᱠᱟᱱᱟ ᱡᱮ ᱱᱤᱛᱚᱜ ᱥᱚᱨᱵᱷᱮ ᱨᱮ ᱡᱟᱦᱟᱸ ᱛᱤᱱᱟᱹᱜ ᱜᱮ ᱦᱚᱲ ᱠᱚ ᱥᱚᱨᱵᱷᱮᱭᱮᱫ ᱠᱚᱣᱟ, ᱡᱟᱦᱟᱸ ᱛᱤᱱᱟᱹᱜ ᱜᱨᱟᱣᱩᱱᱰ ᱨᱤᱯᱳᱨᱴ ᱟᱵᱚ ᱵᱚᱱ ᱠᱟᱞᱮᱠᱥᱚᱱ ᱠᱮᱜᱼᱟ, ᱡᱚᱛᱚ ᱜᱮ ᱱᱩᱠᱩ ᱦᱤᱱᱫᱩ ᱨᱮᱠᱚ ᱥᱮᱞᱮᱫ ᱟᱠᱟᱫ ᱠᱚᱣᱟ ᱢᱮᱱᱛᱮ ᱡᱟᱦᱟᱸ ᱚᱫᱚᱨᱥ ᱚᱯᱥᱚᱱ ᱛᱟᱦᱮᱸ ᱠᱟᱱᱟ, ᱮᱱᱠᱷᱟᱱ ᱱᱚᱣᱟ ᱫᱚ ᱵᱟᱝ ᱠᱚ ᱴᱤᱠᱤᱴ ᱟᱠᱟᱫ ᱠᱚᱣᱟ, ᱥᱮ ᱫᱷᱚᱨᱚᱢ ᱨᱮᱱᱟᱝ ᱠᱟᱛᱷᱟ ᱟᱨ ᱵᱷᱟᱥᱟ ᱨᱮᱱᱟᱝ ᱠᱟᱛᱷᱟ ᱫᱚ ᱵᱟᱝ ᱠᱚ ᱠᱩᱞᱤ ᱟᱠᱟᱫ ᱠᱚᱣᱟ᱾ ᱡᱟᱦᱟᱸ ᱛᱤᱱᱟᱹᱜ ᱨᱤᱯᱳᱨᱴ ᱵᱚᱱ ᱡᱟᱦᱟᱸ ᱞᱮᱠᱟ ᱵᱚᱱ ᱢᱮᱱᱮᱜᱼᱟ, ᱡᱟᱦᱟᱸ ᱞᱮᱠᱟ ᱱᱩᱠᱤᱱᱟᱜ ᱠᱟᱛᱷᱟ ᱵᱚᱱ ᱟᱸᱡᱚᱢᱮᱫ ᱛᱟᱦᱮᱸᱫ, ᱟᱭᱳ ᱦᱚᱲ ᱛᱟᱹᱠᱤᱱᱟᱜ ᱡᱟᱦᱟᱸ ᱞᱮᱠᱟ ᱠᱟᱛᱷᱟ ᱵᱚᱱ ᱟᱸᱡᱚᱢᱮᱫ ᱛᱟᱦᱮᱸᱫ, ᱠᱩᱠᱞᱤ ᱱᱤᱛᱚᱜ ᱨᱟᱠᱟᱵ ᱠᱟᱱᱟ, ᱟᱹᱫᱤᱵᱟᱹᱥᱤ ᱠᱚ ᱚᱠᱟ ᱢᱩᱦᱤᱢ ᱨᱮ ᱢᱮᱱᱟᱜ ᱠᱚᱣᱟ? ᱥᱟᱱᱟᱢ ᱦᱚᱲ ᱛᱮᱦᱮᱧ ᱟᱹᱫᱤᱵᱟᱹᱥᱤ ᱤᱫᱤ ᱠᱟᱛᱮ ᱜᱚᱨᱚᱵᱽ ᱠᱚ ᱵᱩᱡᱷᱟᱹᱣᱮᱫᱼᱟ᱾ ᱛᱮᱦᱮᱧ ᱨᱟᱥᱴᱨᱚᱯᱚᱛᱤ ᱦᱚᱸ ᱛᱮᱦᱮᱧ ᱟᱹᱫᱤᱵᱟᱹᱥᱤ ᱠᱟᱱᱟᱭ, ᱛᱮᱦᱮᱧ ᱢᱩᱠᱷᱭᱚᱢᱚᱱᱛᱨᱤ ᱦᱚᱸᱭ ᱟᱹᱫᱤᱵᱟᱹᱥᱤ ᱠᱟᱱᱟ, ᱛᱮᱦᱮᱧ ᱡᱷᱟᱲᱠᱷᱚᱸᱰ ᱨᱤᱱᱤᱡ ᱡᱟᱦᱟᱸᱭ ᱥᱤᱨᱟᱹ ᱢᱚᱱᱛᱨᱤ ᱢᱮᱱᱟᱭᱟ, ᱢᱩᱠᱷᱭᱚᱢᱚᱱᱛᱨᱤ, ᱱᱩᱭ ᱦᱚᱸᱭ ᱟᱹᱫᱤᱵᱟᱹᱥᱤ ᱠᱟᱱᱟ᱾ ᱥᱟᱱᱟᱢ ᱟᱹᱫᱤᱵᱟᱹᱥᱤ ᱠᱚ ᱛᱟᱦᱮᱱ ᱛᱩᱞᱩᱡ ᱟᱹᱫᱤᱵᱟᱹᱥᱤ ᱠᱚ ᱢᱩᱪᱟᱹᱫ ᱨᱮᱱᱟᱜ ᱢᱤᱫᱴᱟᱝ ᱱᱚᱣᱟ ᱜᱮ ᱯᱟᱞᱮᱱ ᱥᱮᱬᱟ ᱥᱚᱲᱚᱡᱚᱱᱛᱨᱚ ᱢᱮᱱᱛᱮ ᱦᱚᱸ ᱵᱩᱡᱷᱟᱹᱣ ᱧᱟᱢ ᱜᱚᱫᱚᱜ ᱠᱟᱱᱟ᱾ ᱟᱹᱛᱩ ᱫᱤᱥᱚᱢ ᱨᱮᱦᱚᱸ ᱱᱚᱣᱟ ᱠᱚ ᱵᱟᱝ ᱠᱚ ᱵᱟᱲᱟᱭ ᱡᱚᱝ ᱠᱟᱱᱟ, ᱱᱩᱠᱩ ᱮᱲᱮ ᱵᱩᱬᱩᱡ ᱦᱚᱪᱚᱜ ᱠᱟᱱᱟ ᱟᱨ ᱱᱩᱠᱩ ᱟᱭᱢᱟ ᱨᱚᱠᱚᱢᱟᱜ ᱰᱚᱠᱩᱢᱮᱱᱴᱥ ᱠᱟᱞᱮᱠᱥᱚᱱ ᱠᱟᱛᱮ ᱛᱮᱦᱮᱧ ᱮᱲᱮ ᱠᱟᱛᱷᱟ ᱠᱚ ᱞᱟᱹᱭ ᱠᱟᱛᱮ ᱛᱮᱦᱮᱧ ᱰᱚᱠᱩᱢᱮᱱᱴᱥ ᱠᱚ ᱠᱟᱞᱮᱠᱥᱚᱱᱮᱫᱼᱟ ᱟᱨ ᱡᱟᱦᱟᱸ ᱡᱚᱱᱚᱢᱚᱛᱚ ᱠᱟᱛᱷᱟ ᱟᱠᱚᱣᱟᱜ ᱢᱚᱛᱚ ᱫᱚ ᱵᱟᱝ ᱦᱟᱛᱟᱣ ᱠᱟᱛᱮ ᱥᱤᱫᱷᱟᱹ ᱢᱟᱪᱮᱛ ᱢᱟᱪᱮᱛᱟᱹᱱᱤ ᱠᱚ ᱦᱟᱛᱟᱣ ᱠᱚᱜᱮᱭᱟ᱾ ᱱᱚᱣᱟ ᱦᱩᱭ ᱞᱮᱱᱠᱷᱟᱱ ᱟᱜᱟᱢ ᱫᱤᱱ ᱨᱮ ᱱᱚᱣᱟ ᱥᱟᱱᱛᱟᱲ ᱥᱚᱢᱟᱡᱽ ᱥᱮ ᱛᱮᱦᱮᱧ ᱟᱹᱫᱤᱵᱟᱹᱥᱤ ᱥᱚᱢᱟᱡᱽ ᱚᱠᱟ ᱢᱩᱦᱤᱢ ᱨᱮ ᱛᱟᱦᱮᱱᱟᱭ, ᱱᱚᱣᱟ ᱪᱤᱱᱛᱟᱹ ᱨᱮᱱᱟᱜ ᱠᱟᱛᱷᱟ ᱠᱟᱱᱟ᱾ ᱱᱚᱣᱟ ᱥᱟᱱᱟᱢ ᱢᱚᱦᱚᱞ ᱨᱮ ᱱᱤᱛᱚᱜ ᱢᱤᱫ ᱵᱟᱨ ᱡᱟᱭᱜᱟ ᱨᱮ ᱪᱚᱨᱪᱟ ᱧᱮᱞᱚᱜ ᱠᱟᱱᱟ, ᱟᱭᱢᱟ ᱟᱹᱛᱩ ᱠᱚᱨᱮ ᱱᱚᱝᱠᱟᱱᱟᱜ ᱪᱤᱛᱟᱹᱨ ᱧᱮᱞᱚᱜᱚᱜ ᱠᱟᱱᱟ᱾ ᱱᱤᱛᱚᱜ ᱢᱤᱫᱩᱱ ᱠᱚ ᱧᱮᱞᱚᱜᱚᱜ ᱠᱟᱱᱟ, ᱫᱩᱲᱩᱵ ᱫᱩᱯᱲᱩᱵ ᱨᱮᱱᱟᱜ ᱪᱤᱛᱟᱹᱨ ᱧᱮᱞᱚᱜᱚᱜ ᱠᱟᱱᱟ ᱟᱨ ᱩᱱᱠᱩ ᱚᱱᱟ ᱠᱚ ᱜᱟᱯᱟᱞ ᱢᱟᱨᱟᱣᱮᱫᱼᱟ᱾ ᱚᱠᱛᱚ ᱵᱟᱱ ᱜᱟᱰᱟ ᱫᱟᱜ ᱞᱮᱠᱟ ᱞᱤᱸᱡᱤ ᱪᱟᱞᱟᱣ ᱟᱠᱟᱱᱟ, ᱮᱱᱠᱷᱟᱱ ᱟᱹᱫᱤᱵᱟᱹᱥᱤ ᱠᱚ ᱱᱚᱣᱟ ᱯᱟᱹᱪᱷᱞᱟᱹ ᱨᱮ ᱱᱤᱛᱚᱜ ᱢᱤᱴᱤᱝ ᱢᱤᱫᱩᱱ ᱠᱚ ᱥᱟᱯᱲᱟᱣᱮᱫᱼᱟ᱾ ᱢᱮᱱᱠᱷᱟᱱ ᱱᱚᱣᱟ ᱪᱮᱫᱟᱜ ᱵᱟᱝ ᱠᱚ ᱞᱟᱹᱭᱮᱫᱼᱟ ᱦᱚᱲ ᱠᱚᱴᱷᱮᱱ ᱪᱮ ᱛᱮᱦᱮᱧ ᱡᱟᱦᱟᱸ ᱛᱤᱱᱟᱹᱜ ᱜᱮ ᱥᱚᱨᱵᱷᱮ ᱠᱚ ᱪᱟᱞᱟᱜ ᱠᱟᱱᱟ, ᱡᱟᱦᱟᱸ ᱚᱲᱟᱜ ᱠᱚ ᱵᱚᱞᱚᱱ ᱠᱟᱱᱟ, ᱩᱱᱠᱩ ᱠᱚᱴᱷᱮᱱ ᱪᱮᱫᱟᱜ ᱥᱟᱹᱨᱤ ᱠᱟᱛᱷᱟ ᱵᱟᱝ ᱠᱚ ᱞᱟᱹᱭᱮᱫᱼᱟ? ᱱᱚᱣᱟ ᱱᱤᱛᱚᱜ ᱠᱩᱠᱞᱤ ᱨᱟᱠᱟᱵ ᱠᱟᱱᱟ᱾ ᱚᱱᱠᱟᱜᱮ ᱢᱤᱫ ᱵᱟᱨ ᱦᱚᱲᱟᱜ ᱠᱟᱛᱷᱟ ᱵᱚᱱ ᱟᱸᱡᱚᱢᱟ ᱟᱨ ᱱᱚᱰᱮ ᱟᱵᱚ ᱠᱚ ᱥᱟᱞᱟᱜ ᱥᱤᱫᱷᱟᱹ ᱢᱮᱱᱟᱭ ᱛᱟᱦᱮᱱ ᱵᱷᱚᱸᱡᱽ ᱠᱚᱨᱟᱞ ᱡᱩᱢᱤᱫ ᱨᱤᱱᱤᱡ ᱯᱨᱮᱥᱤᱰᱮᱱᱴ ᱜᱚᱢᱠᱮ ᱛᱟᱹᱠᱤᱱ ᱢᱮᱱᱟᱜ ᱠᱤᱱᱟ ᱟᱨ ᱩᱱᱠᱤᱱᱟᱜ ᱠᱟᱛᱷᱟ ᱵᱚᱱ ᱦᱟᱛᱟᱣᱟ, ᱪᱮᱫᱟᱜ ᱵᱟᱠᱚ ᱞᱟᱹᱭᱮᱫᱼᱟ, ᱱᱚᱣᱟ ᱨᱮᱱᱟᱜ ᱪᱮᱫ ᱠᱟᱱᱟ ᱚᱥᱚᱞ ᱠᱟᱛᱷᱟ, ᱩᱱᱠᱤᱱᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱢᱤᱫ ᱵᱟᱨ ᱦᱚᱲᱟᱜ ᱯᱨᱚᱛᱤᱠᱨᱤᱭᱟ ᱵᱚᱱ ᱦᱟᱛᱟᱣᱮᱫ ᱛᱟᱦᱮᱱ ᱟᱨ ᱩᱱᱠᱩ ᱠᱚ ᱡᱟᱦᱟᱸ ᱞᱮᱠᱟ ᱠᱟᱛᱷᱟ ᱠᱚ ᱨᱚᱲ ᱠᱟᱱ ᱛᱟᱦᱮᱱ, ᱵᱟᱞᱮ ᱥᱟᱠᱟᱢ ᱱᱤᱭᱩᱡᱽ ᱛᱤᱨᱮ ᱢᱤᱫᱴᱟᱝ ᱪᱤᱛᱟᱹᱨ ᱱᱚᱝᱠᱟᱱᱟᱜ ᱯᱟᱲᱟᱣ ᱮᱱᱟ, ᱱᱚᱝᱠᱟᱱᱟᱜ ᱪᱤᱛᱟᱹᱨ ᱥᱟᱹᱵᱩᱛ ᱦᱮᱡ ᱮᱱᱟ ᱡᱮ ᱛᱮᱦᱮᱧ ᱥᱤᱫᱷᱟᱹ ᱚᱸᱰᱮ ᱢᱤᱫᱴᱟᱝ ᱪᱤᱛᱟᱹᱨ ᱧᱮᱞ ᱮᱱᱟ, ᱫᱷᱚᱨᱚᱢ ᱯᱚᱨᱤᱵᱚᱨᱛᱚᱱ ᱞᱟᱹᱜᱤᱫ ᱚᱠᱟ ᱞᱮᱠᱟ ᱦᱚᱲ ᱠᱚ ᱵᱚᱲᱦᱮᱭᱮᱫ ᱠᱚᱣᱟ, ᱪᱮᱫ ᱛᱮᱦᱮᱧ ᱦᱤᱱᱫᱩ ᱠᱚᱨᱚᱱ ᱛᱮ ᱤᱫᱤ ᱞᱟᱹᱜᱤᱫ ᱪᱮᱫ ᱞᱮᱠᱟᱱᱟᱜ ᱥᱚᱲᱚᱡᱚᱱᱛᱨᱚ ᱪᱟᱞᱟᱜ ᱠᱟᱱᱟ, ᱱᱚᱣᱟ ᱠᱚ ᱜᱟᱹᱦᱤᱨ ᱵᱟᱲᱟᱭ ᱞᱟᱹᱜᱤᱫ ᱛᱮ ᱪᱮᱫᱟᱜ ᱱᱚᱝᱠᱟᱱᱟᱜ ᱦᱩᱭᱩᱜᱚᱜ ᱠᱟᱱᱟ, ᱱᱚᱣᱟ ᱠᱚ ᱵᱟᱲᱟᱭ ᱞᱟᱹᱜᱤᱫ ᱛᱮ ᱢᱤᱫ ᱜᱚᱢᱠᱮ ᱢᱮᱱᱟᱭᱟ, ᱡᱟᱦᱟᱸ ᱵᱷᱚᱸᱡᱽ ᱠᱚᱨᱟᱞ ᱡᱩᱢᱤᱫ ᱨᱤᱱᱤᱡ ᱯᱟᱨᱥᱮᱛ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱥᱟᱶ ᱥᱤᱫᱷᱟᱹ ᱵᱚᱱ ᱨᱚᱯᱚᱲ ᱧᱚᱜᱚᱜᱼᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱯᱳᱭᱞᱳ ᱨᱮ ᱥᱟᱱᱟᱢ ᱠᱚ ᱡᱚᱦᱟᱨ᱾ ᱟᱨ ᱳᱰᱤᱥᱟ ᱯᱚᱱᱚᱛ ᱢᱚᱭᱩᱨᱵᱷᱚᱸᱡᱽ ᱛᱷᱟᱱᱟ ᱥᱟᱨᱚᱥᱠᱚᱬᱟ ᱵᱚᱱᱚᱛ ᱟᱹᱛᱩ ᱰᱩᱝᱨᱤᱰᱤ ᱢᱟᱹᱡᱷᱤ ᱵᱟᱵᱟ ᱦᱚᱯᱚᱱ ᱠᱟᱹᱱᱟᱹᱧ᱾ ᱚᱱᱟ ᱥᱟᱶᱛᱮ ᱟᱹᱞᱤᱧ ᱵᱷᱚᱸᱡᱽ ᱠᱷᱮᱨᱣᱟᱲ ᱡᱩᱢᱤᱫ ᱨᱤᱱᱤᱡ ᱯᱨᱮᱥᱤᱰᱮᱱᱴ ᱠᱟᱱᱟᱞᱤᱧ᱾ ᱟᱫᱚ ᱡᱟᱦᱟᱸ ᱞᱮᱠᱟ ᱱᱤᱛᱚᱜ ᱥᱚᱨᱵᱷᱮ ᱪᱟᱞᱟᱜ ᱠᱟᱱᱟ, ᱥᱮᱱᱥᱟᱥ ᱪᱟᱞᱟᱜ ᱠᱟᱱᱟ, ᱥᱤᱴᱤᱮᱥ ᱥᱮᱱᱥᱟᱥ ᱡᱟᱦᱟᱸ ᱪᱟᱞᱟᱜ ᱠᱟᱱᱟ, ᱟᱨ ᱱᱚᱣᱟ ᱢᱤᱫᱴᱟᱝ ᱟᱹᱰᱤ ᱜᱚᱢᱵᱷᱤᱨ ᱥᱚᱢᱚᱥᱥᱟ ᱧᱮᱞᱚᱜᱚᱜ ᱠᱟᱱᱟ ᱜᱚᱢᱠᱮ, ᱢᱟᱱᱮ ᱟᱭᱢᱟ ᱡᱟᱭᱜᱟ ᱨᱮ ᱦᱚᱲ ᱵᱚᱱ ᱧᱮᱞᱮᱫ ᱠᱚᱣᱟ ᱵᱟᱝ ᱠᱚ ᱵᱟᱲᱟᱭᱟ ᱪᱮᱫ ᱥᱚᱨᱵᱷᱮ ᱦᱩᱭᱩᱜ ᱠᱟᱱᱟ᱾ ᱛᱚ ᱛᱮᱦᱮᱧ ᱱᱤᱛᱚᱜ ᱡᱩᱫᱤ ᱱᱚᱣᱟ ᱡᱟᱭᱜᱟ ᱨᱮ ᱡᱟᱦᱟᱸ ᱟᱵᱚᱣᱟᱜ ᱫᱷᱚᱨᱚᱢ ᱚᱫᱚᱨ ᱡᱟᱭᱜᱟ ᱨᱮ ᱵᱟᱝᱠᱷᱟᱱ ᱛᱮᱦᱮᱧ ᱥᱟᱨᱱᱟ ᱚᱞ ᱡᱟᱭᱜᱟ ᱨᱮ ᱛᱮᱦᱮᱧ ᱡᱩᱫᱤ ᱦᱤᱱᱫᱩ ᱵᱚᱱ ᱚᱞᱟ ᱮᱱᱠᱷᱟᱱ ᱮᱴᱠᱮᱴᱚᱬᱮ ᱪᱮᱫ ᱦᱩᱭᱩᱜ ᱛᱟᱵᱚᱱᱟ? ᱱᱚᱣᱟ ᱢᱟᱱᱮ ᱟᱹᱰᱤ ᱢᱟᱨᱟᱝ ᱮᱴᱠᱮᱴᱚᱬᱮ ᱦᱩᱭᱩᱜ ᱮᱨᱤᱭᱟ ᱛᱮ, ᱱᱚᱣᱟ ᱫᱚ ᱟᱹᱰᱤ ᱢᱟᱨᱟᱝ ᱱᱟᱜ ᱯᱨᱚᱵᱞᱮᱢ ᱱᱟᱜ ᱛᱟᱵᱚᱱ ᱦᱩᱭᱩᱜᱼᱟ ᱱᱟᱜ᱾ ᱱᱚᱣᱟ ᱡᱮᱦᱮᱛᱩ ᱱᱤᱛᱚᱜ ᱵᱟᱵᱚ ᱴᱷᱤᱠᱟᱹ ᱟᱠᱟᱫ ᱛᱤᱨᱮ ᱟᱵᱚᱱᱟᱜ ᱡᱚᱱᱚᱜᱚᱬᱚᱱᱟ ᱛᱟᱵᱚᱱ ᱦᱩᱭᱩᱜᱼᱟ, ᱩᱱ ᱡᱚᱠᱷᱚᱱ ᱚᱱᱟ ᱵᱚᱱ ᱴᱷᱤᱠᱟᱹᱭᱟ᱾ ᱟᱨ ᱱᱟᱥᱮᱱᱟᱜ ᱠᱟᱹᱡ ᱯᱟᱹᱪᱷᱞᱟᱹ ᱥᱮᱫ ᱞᱤᱧ ᱨᱩᱣᱟᱹᱲ ᱧᱚᱜᱚᱜᱼᱟ᱾ ᱟᱨ ᱱᱚᱣᱟ ᱡᱟᱦᱟᱸ CTS ᱯᱟᱦᱴᱟ ᱥᱮᱫ ᱠᱷᱚᱱᱟᱜ ᱥᱚᱨᱵᱷᱮ ᱪᱟᱹᱞᱩ ᱠᱟᱱᱟ, ᱩᱱᱠᱩ ᱯᱨᱟᱭᱢᱟᱨᱤ ᱥᱠᱩᱞ ᱨᱮᱱ ᱡᱟᱦᱟᱸ ᱛᱤᱱᱟᱹᱜ ᱠᱚ ᱢᱟᱪᱮᱫ ᱠᱚ ᱢᱮᱱᱟᱜ ᱠᱚᱣᱟ, ᱱᱩᱠᱩ ᱠᱚ ᱥᱚᱨᱵᱷᱮᱭᱮᱫᱼᱟ ᱱᱟᱜ᱾ ᱟᱨ ᱱᱩᱠᱩ ᱫᱚ ᱱᱟᱦᱟᱜ 28 ᱛᱟᱹᱨᱤᱠᱷ ᱠᱚ ᱟᱠᱚᱣᱟᱜ ᱴᱨᱮᱱᱤᱝ ᱛᱮᱠᱚ ᱪᱟᱵᱟ ᱟᱠᱟᱱᱟ, ᱡᱟ ᱠᱷᱚᱵᱚᱨ ᱠᱷᱚᱱᱟᱜ ᱵᱟᱲᱟᱭᱚᱜ ᱠᱟᱱᱟ, ᱡᱟᱦᱟᱸ ᱥᱳᱥᱟᱞ ᱢᱤᱰᱤᱭᱟ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱜᱩᱨᱞᱟᱹ ᱟᱹᱪᱩᱨᱚᱜ ᱠᱟᱱ ᱜᱮᱭᱟ᱾ ᱟᱫᱚ ᱱᱩᱠᱩ ᱱᱟᱦᱟᱜ ᱥᱚᱨᱵᱷᱮ ᱡᱟᱦᱟᱸ ᱠᱚ ᱟᱲᱟᱜ ᱠᱟᱜ ᱠᱚᱣᱟ ᱱᱟᱦᱟᱜ, ᱟᱨ ᱟᱹᱫᱤᱵᱟᱹᱥᱤ ᱚᱧᱪᱚᱞ ᱨᱮ ᱱᱟᱦᱟᱜ ᱱᱩᱠᱩ ᱢᱟᱠᱚ ᱵᱚᱠᱟ ᱜᱮᱭᱟ ᱥᱮ, ᱟᱨ ᱱᱚᱝᱠᱟᱱᱟᱜ ᱚᱸᱰᱮ ᱴᱨᱮᱱᱤᱝ ᱠᱚ ᱮᱢ ᱟᱠᱟᱫ ᱠᱚᱣᱟ, ᱢᱟᱱᱮ ᱥᱟᱹᱨᱤ ᱠᱟᱛᱷᱟ ᱫᱚ ᱵᱟᱠᱚ ᱞᱟᱹᱭ ᱟᱠᱚ ᱠᱟᱱᱟ ᱱᱟᱦᱟᱜ᱾ ᱚᱱᱟ ᱥᱟᱹᱨᱤ ᱪᱮᱫ ᱠᱟᱱᱟ, ᱚᱱᱟ ᱵᱟᱠᱚ ᱞᱟᱹᱭ ᱟᱠᱚ ᱠᱟᱱᱟ᱾ ᱟᱨ ᱠᱷᱟᱹᱞᱤ ᱩᱱᱠᱩ ᱫᱚ ᱱᱟᱦᱟᱜ ᱟᱹᱛᱩ ᱠᱚ ᱵᱚᱞᱚᱱ ᱠᱟᱱᱟ, ᱯᱨᱟᱭᱢᱟᱨᱤ ᱴᱤᱪᱟᱨ ᱠᱚ ᱵᱚᱞᱚᱱ ᱠᱟᱱᱟ, ᱟᱨ ᱚᱸᱰᱮ ᱠᱷᱟᱹᱞᱤ ᱟᱫᱷᱟᱨ ᱠᱟᱨᱰ ᱠᱚ ᱠᱚᱭᱮᱫ ᱠᱚᱣᱟ᱾ ᱟᱨ ᱚᱝᱜᱚᱱᱵᱟᱲᱤ ᱠᱷᱚᱱᱟᱜ ᱡᱟᱦᱟᱸ ᱠᱚ 18 ᱵᱚᱪᱷᱚᱨ ᱱᱟᱦᱟᱜ ᱯᱞᱟᱥ ᱵᱟᱝ, ᱚᱱᱟ ᱞᱟᱛᱟᱨ ᱱᱟᱦᱟᱜ, ᱩᱱᱠᱩ ᱠᱚ ᱥᱚᱨᱵᱷᱮᱭᱮᱫ ᱠᱚᱣᱟ᱾ 0 ᱠᱷᱚᱱ 18 ᱵᱚᱪᱷᱚᱨ ᱫᱷᱟᱹᱵᱤᱡ᱾ 0 ᱠᱷᱚᱱᱟᱜ 18 ᱵᱚᱪᱷᱚᱨ ᱫᱷᱟᱹᱵᱤᱡ᱾ ᱟᱨ ᱱᱚᱣᱟ ᱟᱞᱮ ᱟᱹᱛᱩ ᱨᱮᱦᱚᱸ ᱥᱚᱨᱵᱷᱮ ᱪᱟᱹᱞᱩ ᱟᱠᱟᱱᱟ, ᱯᱨᱟᱭ ᱜᱚᱴᱟ ᱜᱮ ᱚᱱᱠᱟ ᱥᱚᱨᱵᱷᱮ ᱪᱟᱹᱞᱩ ᱟᱠᱟᱱᱟ᱾ ᱟᱫᱚ ᱩᱱᱠᱩ ᱱᱚᱣᱟ ᱱᱚᱝᱠᱟ ᱠᱚ ᱥᱚᱨᱵᱷᱮᱭᱮᱫᱼᱟ, ᱠᱷᱟᱛᱟ ᱠᱚ ᱥᱟᱵᱮᱜᱼᱟ ᱟᱨ ᱧᱩᱛᱩᱢ ᱠᱚ ᱮᱱᱴᱨᱤ ᱛᱟᱠᱚᱣᱟ, ᱟᱫᱷᱟᱨ ᱢᱮᱱᱟᱜ ᱛᱟᱠᱚᱣᱟ, CTS ᱯᱟᱦᱴᱟ ᱥᱮᱫ ᱠᱷᱚᱱᱟᱜ ᱢᱟᱱᱮ ᱡᱟᱦᱟᱱᱟᱜ ᱟᱠᱚ ᱥᱚᱨᱵᱷᱮ ᱱᱟᱜ ᱪᱟᱹᱞᱩᱜ ᱠᱟᱱ ᱛᱟᱠᱚᱣᱟ, ᱟᱨ ᱚᱱᱟ ᱟᱯᱥ ᱠᱚ ᱮᱢ ᱠᱟᱜ ᱠᱚᱣᱟ, ᱡᱮᱢᱚᱱ ᱚᱱᱟ ᱫᱚ ᱟᱠᱚ ᱠᱚ ᱮᱱᱴᱨᱤᱭᱟ ᱦᱩᱱᱟᱹᱝ᱾ ᱢᱮᱱᱠᱷᱟᱱ ᱫᱚ ᱟᱠᱚ ᱱᱚᱣᱟ ᱚᱸᱰᱮ ᱴᱨᱮᱱᱤᱝ ᱠᱚ ᱮᱢ ᱟᱠᱟᱫ ᱠᱚᱣᱟ, ᱟᱨ ᱡᱮ ᱟᱯᱮ ᱫᱚ ᱪᱟᱞᱟᱜ ᱯᱮ, ᱟᱫᱷᱟᱨ ᱠᱟᱨᱰ ᱠᱚᱭ ᱠᱚᱯᱮ, ᱧᱩᱛᱩᱢ ᱠᱚᱭ ᱠᱚᱯᱮ, ᱟᱨ ᱱᱚᱣᱟ ᱠᱚ ᱮᱱᱴᱨᱤ ᱯᱮ, ᱟᱨ ᱠᱷᱟᱛᱟ ᱨᱮ ᱱᱟᱦᱟᱜ, ᱟᱨ ᱚᱱᱟ ᱱᱟᱦᱟᱜ ᱚᱲᱟᱜ ᱨᱮ ᱥᱮᱴᱮᱨ ᱠᱟᱛᱮ ᱚᱱᱞᱟᱭᱤᱱ ᱯᱮ ᱱᱟᱦᱟᱜ᱾ ᱮᱱᱠᱷᱟᱱ ᱡᱟᱦᱟᱸ ᱢᱚᱛᱚ ᱦᱟᱛᱟᱣ ᱠᱟᱛᱷᱟ, ᱡᱟᱦᱟᱸ ᱱᱚᱰᱮ ᱡᱟᱦᱟᱸ ᱛᱤᱱᱟᱹᱜ ᱜᱮ ᱠᱚᱞᱚᱢ ᱛᱟᱦᱮᱱ ᱠᱟᱱᱟ, ᱡᱟᱦᱟᱸ ᱚᱱᱟ ᱯᱮᱨᱮᱡ ᱵᱟᱠᱷᱨᱟ ᱚᱱᱟ? ᱱᱚᱰᱮ ᱫᱚ ᱢᱚᱛᱚ ᱫᱚ ᱱᱟᱦᱟᱜ ᱵᱟᱠᱚ ᱠᱩᱞᱤᱭᱮᱫ ᱠᱚᱣᱟ᱾ ᱢᱩᱪᱟᱹᱫ ᱨᱮ ᱟᱵᱚ ᱚᱱᱟ ᱢᱚᱛᱚ ᱫᱚ ᱱᱟᱦᱟᱜ ᱟᱹᱰᱤ ᱢᱟᱨᱟᱝ ᱡᱤᱱᱤᱥ ᱠᱟᱱᱟ ᱛᱟᱵᱚᱱᱟ, ᱟᱵᱚ ᱱᱟᱦᱟᱜ ᱡᱟᱦᱟᱸ ᱵᱚ ᱞᱟᱹᱭᱟ ᱨᱤᱞᱤᱡᱚᱱ ᱱᱟᱦᱟᱜ ᱟᱵᱚᱣᱟᱜ ᱱᱟᱦᱟᱜ ᱫᱷᱚᱨᱚᱢ ᱛᱟᱵᱚᱱ, ᱟᱨ ᱢᱚᱫᱚᱨ ᱞᱮᱝᱜᱩᱭᱮᱡᱽ ᱡᱟᱦᱟᱸ ᱟᱵᱚᱣᱟᱜ ᱢᱟᱛᱨᱤ ᱵᱷᱟᱥᱟ ᱡᱟᱦᱟᱸ ᱵᱚ ᱞᱟᱹᱭᱟ, ᱱᱚᱣᱟ ᱫᱚ ᱵᱟᱠᱚ ᱠᱩᱞᱤᱭᱮᱫ ᱠᱚᱣᱟ᱾ ᱯᱨᱟᱭ ᱜᱚᱴᱟ ᱚᱱᱟ ᱵᱷᱤᱰᱤᱭᱳ ᱯᱮ ᱧᱮᱞ ᱵᱟᱲᱟᱭᱮᱫ ᱜᱮᱭᱟ ᱱᱟᱦᱟᱜ, ᱚᱱᱟ ᱫᱚ ᱵᱟᱠᱚ ᱠᱩᱞᱤᱭᱮᱫ ᱠᱚᱣᱟ᱾ ᱡᱟᱦᱟᱸ ᱟᱞᱮ ᱪᱟᱞᱟᱜ ᱠᱟᱱᱟ ᱞᱮ ᱠᱩᱞᱤᱭᱮᱫ ᱠᱚᱣᱟ, ᱚᱱᱟ ᱫᱚ ᱵᱟᱠᱚ ᱠᱩᱞᱤᱭᱮᱫ ᱠᱚᱣᱟ᱾ ᱱᱚᱣᱟ ᱜᱮᱛᱚ ᱟᱵᱚᱣᱟᱜ ᱢᱮᱱ ᱡᱤᱱᱤᱥ ᱠᱟᱱᱟ ᱥᱮ᱾ ᱡᱩᱫᱤ ᱟᱵᱚᱣᱟᱜ ᱡᱩᱫᱤ ᱫᱷᱚᱨᱚᱢ ᱵᱟᱹᱱᱩᱜ ᱟᱹᱱᱤᱡ, ᱡᱩᱫᱤ ᱟᱵᱚ ᱫᱷᱚᱨᱚᱢ ᱵᱟᱠᱚ ᱠᱩᱞᱤ ᱵᱚᱱᱟ, ᱟᱵᱚ ᱫᱷᱚᱨᱚᱢ ᱪᱮᱫ ᱠᱟᱱᱟ, ᱛᱚᱠᱷᱚᱱ ᱟᱵᱚ ᱵᱟᱵᱚ ᱦᱚᱨᱚᱵᱚᱨᱚᱜ ᱠᱟᱱᱟ ᱥᱮ᱾ ᱱᱤᱛᱚᱜ ᱫᱷᱚᱨᱟ ᱡᱚ ᱟᱵᱚ ᱟᱹᱫᱤᱵᱟᱹᱥᱤ ᱠᱟᱱᱟ ᱵᱚ, ᱟᱵᱚ ᱫᱷᱚᱨᱚᱢ ᱵᱟᱵᱚ ᱧᱟᱢ ᱟᱠᱟᱫ ᱨᱮᱦᱚᱸ, ᱠᱤᱱᱛᱩ ᱟᱵᱚ ᱢᱤᱫᱴᱤᱡ ᱥᱟᱨᱱᱟ ᱫᱷᱚᱨᱚᱢ ᱦᱚᱲ ᱠᱟᱱᱟ ᱵᱚ᱾ ᱥᱟᱨᱱᱟ ᱫᱷᱚᱨᱚᱢ ᱤᱫᱤ ᱛᱮ ᱟᱵᱚ ᱵᱚᱱ ᱱᱚᱣᱟ ᱵᱷᱟᱨᱚᱛ ᱡᱟᱠᱟᱛ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱚᱱᱟ ᱥᱟᱨᱱᱟ ᱫᱷᱚᱨᱚᱢ ᱠᱚ ᱯᱟᱹᱛᱭᱟᱹᱣᱟᱜᱼᱟ᱾ ᱮᱱᱠᱷᱟᱱ ᱡᱟᱦᱟᱸ ᱞᱮᱠᱟ ᱱᱤᱛᱚᱜ ᱦᱤᱱᱫᱩ ᱵᱚᱱ ᱚᱞᱮᱜᱼᱟ, ᱛᱚᱵᱮ ᱦᱤᱱᱫᱩ ᱠᱟᱱ ᱠᱷᱟᱱ ᱵᱚᱱ ᱪᱮᱫᱟᱜ ᱢᱚᱱᱫᱤᱨ ᱠᱚ ᱵᱟᱝ ᱠᱚ ᱵᱚᱞᱚ ᱦᱚᱪᱚ ᱠᱟᱱᱟ? ᱦᱤᱱᱫᱩ ᱞᱮᱱᱠᱷᱟᱱ ᱵᱚᱱ ᱦᱤᱱᱫᱩ ᱨᱮᱱᱟᱜ ᱚᱫᱷᱤᱠᱟᱨ ᱠᱷᱚᱱ ᱵᱚᱱ ᱵᱚᱧᱪᱤᱛᱚᱜ ᱠᱟᱱᱟ, ᱱᱚᱣᱟ ᱢᱤᱫᱴᱟᱝ ᱟᱹᱰᱤ ᱦᱟᱦᱟᱲᱟ ᱵᱩᱡᱷᱟᱹᱜ ᱠᱟᱱᱟ᱾ ᱢᱟᱱᱮ ᱦᱤᱱᱫᱩ ᱚᱞ ᱨᱮᱱᱟᱜ ᱟᱵᱚᱣᱟᱜ ᱮᱴᱠᱮᱴᱚᱬᱮ ᱪᱮ ᱱᱚᱰᱮᱱᱟᱜ ᱠᱷᱟᱨᱟᱯ ᱡᱤᱱᱤᱥ ᱪᱮᱫ ᱢᱮᱱᱟᱜᱼᱟ, ᱟᱹᱵᱤᱱ ᱪᱮᱫ ᱞᱮᱠᱟ ᱵᱤᱱ ᱧᱮᱞ ᱧᱟᱢᱟ? ᱠᱷᱟᱨᱟᱯ ᱡᱤᱱᱤᱥ ᱢᱟ ᱱᱚᱣᱟ ᱠᱟᱱᱟ, ᱮᱠᱪᱩᱭᱮᱞᱤ ᱟᱹᱫᱤᱵᱟᱹᱥᱤ ᱠᱚ ᱦᱤᱱᱫᱩ ᱢᱟᱠᱚ ᱵᱟᱝ ᱠᱟᱱ ᱜᱮᱭᱟ, ᱟᱨ ᱟᱠᱚ ᱡᱟᱦᱟᱸ ᱦᱤᱱᱫᱩ ᱠᱟᱱᱟ ᱠᱚ, ᱩᱱᱠᱩ ᱫᱚ ᱟᱠᱚ ᱴᱷᱤᱠ ᱜᱮ ᱢᱮᱱᱟᱜ ᱠᱚᱣᱟ, ᱩᱱᱠᱩ ᱫᱚ ᱟᱠᱚ ᱦᱤᱱᱫᱩ ᱠᱟᱱᱟ ᱠᱚ, ᱢᱚᱱᱫᱤᱨ ᱠᱚ ᱪᱟᱞᱟᱜ ᱠᱟᱱᱟ᱾ ᱟᱨ ᱠᱷᱩᱫ ᱟᱵᱚ ᱟᱹᱫᱤᱵᱟᱹᱥᱤ ᱨᱟᱥᱴᱨᱚᱯᱚᱛᱤ ᱠᱟᱱᱟ, ᱩᱱᱤ ᱟᱵᱚ ᱢᱟᱱᱮ ᱢᱚᱱᱫᱤᱨ ᱵᱟᱠᱚ ᱵᱚᱞᱚ ᱦᱚᱪᱚ ᱠᱟᱫᱮ᱾ ᱱᱚᱣᱟ ᱥᱩᱨ ᱫᱤᱱ ᱨᱮ ᱟᱵᱚ ᱯᱷᱳᱴᱳ ᱵᱚᱱ ᱧᱮᱞ ᱵᱟᱲᱟᱭᱮᱫ ᱛᱟᱦᱮᱸᱫ, ᱩᱱᱤ ᱟᱠᱚᱣᱟᱜ ᱱᱤᱭᱚᱢ ᱚᱱᱩᱥᱟᱨ ᱪᱮᱫᱟᱜ ᱢᱤᱫᱴᱤᱡ ᱟᱹᱫᱤᱵᱟᱹᱥᱤ ᱠᱟᱱᱟ, ᱪᱮᱫᱟᱜ ᱤᱧ ᱩᱱᱤᱧ ᱵᱚᱞᱚ ᱦᱚᱪᱚᱣᱟᱭᱟ? ᱠᱤᱱᱛᱩ ᱟᱵᱚ ᱟᱹᱫᱤᱵᱟᱹᱥᱤ ᱱᱚᱝᱠᱟᱱ ᱦᱚᱲ ᱢᱮᱱᱟᱜ ᱠᱚᱣᱟ, ᱢᱟᱱᱮ ᱵᱟᱲᱟᱭ ᱠᱟᱛᱮ ᱨᱮᱠᱚ ᱩᱱᱠᱩ ᱡᱟᱹᱯᱤᱫ ᱟᱠᱟᱫ᱾ ᱢᱟᱱᱮ ᱟᱵᱚ ᱟᱹᱫᱤᱵᱟᱹᱥᱤ ᱠᱟᱱᱟ ᱟᱵᱚ, ᱥᱟᱨᱱᱟ ᱦᱚᱲ ᱠᱟᱱᱟ ᱵᱚ, ᱥᱟᱨᱱᱟ ᱫᱷᱚᱨᱚᱢ ᱦᱚᱲ ᱠᱟᱱᱟ ᱵᱚ, ᱢᱮᱱᱠᱷᱟᱱ ᱟᱵᱚᱨᱮᱱ ᱦᱚᱲ ᱛᱤᱱᱟᱹᱜ ᱜᱟᱱ ᱪᱚ ᱢᱮᱱᱟᱜ ᱠᱚᱣᱟ ᱱᱚᱝᱠᱟ, ᱢᱟᱱᱮ ᱟᱭᱳ ᱵᱟᱵᱟ ᱵᱟᱠᱚ ᱞᱟᱹᱭ ᱟᱠᱚ ᱠᱟᱱᱟ, ᱟᱠᱚᱨᱮᱱ ᱜᱤᱫᱽᱨᱟᱹ ᱵᱟᱠᱚ ᱞᱟᱹᱭ ᱟᱠᱚ ᱠᱟᱱᱟ᱾ ᱢᱟᱱᱮ ᱟᱹᱛᱩ ᱠᱚᱨᱮ ᱦᱚᱸ ᱵᱚᱱ ᱧᱮᱞ ᱫᱟᱲᱮᱭᱟᱜ ᱠᱟᱱ ᱜᱮᱭᱟ, ᱢᱟᱱᱮ ᱛᱤᱱᱟᱹᱜ ᱩᱱᱟᱹᱜ ᱥᱳᱥᱟᱞ ᱢᱤᱰᱤᱭᱟ ᱨᱮ ᱢᱟᱱᱮ ᱜᱩᱞᱟᱹᱣ ᱟᱹᱪᱩᱨᱚᱜ ᱠᱟᱱ ᱨᱮᱦᱚᱸ ᱟᱵᱚ ᱟᱹᱛᱩ ᱠᱚᱨᱮ ᱢᱟᱱᱮ ᱜᱚᱬᱮᱥ ᱯᱩᱡᱟ ᱠᱚ, ᱥᱚᱨᱚᱥᱚᱛᱤ ᱯᱩᱡᱟ ᱠᱚ, ᱱᱚᱜᱼᱚ ᱱᱚᱝᱠᱟᱱᱟᱜ ᱢᱟᱱᱮ ᱪᱤᱛᱟᱹᱨ ᱠᱚ ᱦᱤᱡᱩᱜ ᱠᱟᱱᱟ᱾ ᱠᱟᱨᱚᱱ ᱫᱚ ᱱᱚᱣᱟ ᱠᱟᱱ ᱜᱮᱭᱟ᱾ ᱠᱟᱨᱚᱱ ᱫᱚ ᱱᱚᱣᱟ ᱠᱟᱱᱟ, ᱢᱟᱱᱮ ᱵᱟᱲᱟᱭ ᱠᱟᱛᱮ ᱦᱚᱸ ᱱᱩᱠᱩ ᱠᱚ ᱛᱷᱤᱨ ᱠᱟᱱ ᱫᱚ ᱯᱩᱨᱟᱹ ᱪᱟᱞᱟᱣ ᱩᱛᱟᱹᱨᱚᱜ ᱢᱟ᱾ ᱮᱱᱠᱷᱟᱱ ᱦᱤᱱᱫᱩ ᱡᱩᱫᱤ ᱵᱚᱱ ᱪᱟᱞᱟᱜᱼᱟ, ᱮᱱᱠᱷᱟᱱ ᱫᱤᱠᱩ ᱥᱟᱞᱟᱜ ᱵᱟᱯᱞᱟ ᱠᱚ ᱨᱮᱵᱮᱱ ᱠᱟᱱᱟ ᱥᱮ ᱵᱟᱝ ᱟᱹᱫᱤᱵᱟᱹᱥᱤ ᱠᱚ ᱱᱤᱛᱚᱜ? ᱪᱮᱫ ᱞᱮᱠᱟ ᱧᱮᱞᱚᱜ ᱠᱟᱱᱟ? ᱚᱱᱟ ᱫᱚ ᱵᱟᱠᱚ ᱨᱮᱵᱮᱱ ᱠᱟᱱᱟ᱾ ᱪᱮᱫᱟᱜ ᱵᱟᱠᱚ ᱨᱮᱵᱮᱱ ᱠᱟᱱᱟ? ᱚᱱᱟ ᱫᱚ ᱵᱟᱠᱚ ᱨᱮᱵᱮᱱ ᱠᱟᱱᱟ᱾ ᱟᱫᱚ ᱦᱳᱭ, ᱚᱱᱟ ᱢᱟ ᱴᱷᱤᱠ ᱠᱟᱛᱷᱟ ᱵᱤᱱ ᱠᱩᱠᱞᱤ ᱠᱟᱱᱟ᱾ ᱡᱩᱫᱤ ᱵᱤᱱ ᱦᱤᱱᱫᱩ ᱠᱟᱱᱟ, ᱦᱤᱱᱫᱩ ᱥᱮᱫ ᱵᱤᱱ ᱪᱟᱞᱟᱜ ᱠᱟᱱᱟ, ᱛᱚᱵᱮ ᱠᱷᱟᱱ ᱚᱱᱛᱮ ᱦᱚᱸ ᱵᱟᱯᱞᱟ ᱵᱤᱱ ᱨᱮᱵᱮᱱ ᱱᱤᱦᱟᱹᱛ ᱞᱟᱹᱠᱛᱤ ᱠᱟᱱᱟ ᱥᱮ᱾ ᱢᱮᱱ ᱦᱩᱭᱩᱜ ᱠᱟᱱᱟ, ᱢᱟᱱᱮ ᱵᱟᱲᱟᱭ ᱠᱟᱛᱮ ᱱᱩᱠᱩ ᱠᱚ ᱛᱷᱤᱨ ᱠᱟᱱᱟ᱾ ᱫᱷᱚᱨᱚᱢ ᱯᱚᱨᱤᱵᱚᱨᱛᱚᱱ ᱞᱮᱠᱷᱟᱱ ᱪᱮᱫ ᱟᱱᱟᱴ ᱢᱮᱱᱟᱜᱼᱟ ᱜᱚᱢᱠᱮ? ᱱᱚᱣᱟ ᱢᱤᱫᱴᱟᱝ ᱟᱹᱰᱤ ᱟᱱᱟᱴ ᱢᱟ ᱟᱹᱰᱤ ᱢᱟᱨᱟᱝ ᱟᱱᱟᱴ ᱠᱟᱱᱟ᱾ ᱢᱟᱱᱮ ᱱᱚᱣᱟ ᱫᱷᱚᱨᱚᱢ ᱫᱚ ᱢᱤᱫᱴᱤᱡ ᱡᱩᱢᱤᱫ ᱠᱟᱱᱟ᱾ ᱢᱟᱱᱮ ᱫᱷᱚᱨᱚᱢ ᱤᱫᱤ ᱠᱟᱛᱮ ᱟᱵᱚ ᱱᱚᱣᱟ ᱵᱚᱱ ᱧᱮᱞᱮᱜᱼᱟ, ᱦᱤᱱᱫᱩ ᱠᱚ ᱵᱟᱠᱷᱟᱱ ᱢᱩᱥᱚᱞᱢᱟᱱ ᱠᱚ, ᱱᱩᱠᱩ ᱠᱚ ᱫᱷᱚᱨᱚᱢ ᱤᱫᱤ ᱠᱟᱛᱮ ᱢᱤᱫᱴᱤᱡ ᱡᱟᱦᱟᱸ ᱠᱚ ᱡᱩᱢᱤᱫᱚᱜ ᱠᱟᱱᱟ᱾ ᱢᱟᱱᱮ ᱟᱠᱚᱣᱟᱜ ᱡᱟᱦᱟᱸ ᱛᱤᱱᱟᱹᱜ ᱞᱟᱭᱼᱞᱟᱠᱪᱟᱨ ᱯᱚᱨᱚᱢᱯᱚᱨᱟ ᱟᱹᱫᱤᱵᱟᱹᱥᱤ, ᱢᱟᱱᱮ ᱟᱵᱚ ᱡᱩᱫᱤ ᱵᱚ ᱥᱟᱨᱱᱟ ᱫᱷᱚᱨᱚᱢ ᱠᱳᱰ ᱵᱚᱱ ᱧᱟᱢᱟ, ᱛᱚ ᱟᱵᱚᱣᱟᱜ ᱡᱟᱦᱟᱸ ᱛᱤᱱᱟᱹᱜ ᱯᱚᱨᱚᱢᱯᱚᱨᱟ ᱢᱮᱱᱟᱜ ᱛᱟᱵᱚᱱᱟ, ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ, ᱢᱟ ᱱᱚᱣᱟ ᱡᱚᱛᱚ ᱢᱤᱫ ᱪᱟᱵᱟᱜᱼᱟ, ᱢᱤᱫᱚᱜ ᱛᱟᱵᱚᱱᱟ᱾ ᱮᱱᱠᱷᱟᱱ ᱟᱱᱟᱴ ᱪᱮᱫ ᱛᱟᱦᱮᱱ ᱠᱟᱱᱟ? ᱡᱟᱦᱟᱸ ᱞᱮᱠᱟ ᱵᱚᱱ ᱢᱮᱱ ᱜᱚᱫᱟ, ᱡᱩᱫᱤ ᱫᱷᱚᱨᱚᱢ ᱢᱤᱫ ᱦᱚᱲᱮ ᱵᱚᱫᱚᱞᱮᱜᱼᱟ, ᱮᱱᱠᱷᱟᱱ ᱩᱱᱤ ᱪᱮᱫ ᱮᱴᱠᱮᱴᱚᱬᱮ ᱨᱮ ᱧᱩᱨᱩᱜᱼᱟᱭ, ᱵᱟᱝᱠᱷᱟᱱ ᱪᱮᱫ ᱞᱮᱠᱟᱱᱟᱜ ᱟᱡᱟᱜ ᱦᱟᱹᱱ ᱢᱮᱱᱟᱜᱼᱟ, ᱞᱚᱥ ᱢᱮᱱᱟᱜᱼᱟ? ᱱᱚᱣᱟ ᱟᱹᱰᱤ ᱱᱟᱯᱟᱭ ᱠᱩᱠᱞᱤ ᱠᱟᱱᱟ᱾ ᱡᱟᱦᱟᱸᱭ ᱡᱩᱫᱤ ᱫᱷᱚᱨᱚᱢ ᱠᱚ ᱯᱚᱨᱤᱵᱚᱨᱛᱚᱱᱮᱜᱼᱟ ᱥᱮ, ᱟᱵᱚ ᱢᱮᱱᱟᱜ ᱟᱠᱟᱫᱟ, ᱪᱮᱫ ᱞᱮᱠᱟ? ᱦᱚᱸ, ᱞᱚᱥ ᱢᱟ ᱱᱚᱣᱟ ᱟᱹᱫᱤᱵᱟᱹᱥᱤ ᱠᱚᱣᱟᱜ, ᱱᱚᱣᱟ ᱡᱟᱹᱥᱛᱤ ᱢᱟᱱᱮ ᱫᱷᱚᱨᱚᱢ ᱯᱚᱨᱤᱵᱚᱨᱛᱚᱱ ᱢᱟ ᱟᱹᱫᱤᱵᱟᱹᱥᱤ ᱠᱚᱣᱟᱜ ᱧᱮᱞᱚᱜ ᱠᱟᱱᱟ᱾ ᱫᱤᱠᱩ ᱢᱟ ᱠᱚ ᱵᱟᱠᱚ ᱯᱚᱨᱤᱵᱚᱨᱛᱚᱱᱮᱜᱼᱟ᱾ ᱫᱤᱠᱩ ᱠᱚ ᱯᱚᱨᱤᱵᱚᱨᱛᱚᱱᱮᱜᱼᱟ, ᱡᱟᱹᱥᱛᱤ ᱟᱹᱫᱤᱵᱟᱹᱥᱤ ᱠᱚ ᱯᱚᱨᱤᱵᱚᱨᱛᱚᱱᱮᱜᱼᱟ᱾ ᱪᱮᱫᱟᱜ? ᱪᱮᱫᱟᱜ? ᱟᱫᱚ ᱱᱚᱜᱼᱚᱭ ᱵᱚᱱ ᱧᱮᱞ ᱟᱹᱜᱩᱭᱮᱫ ᱜᱮᱭᱟ, ᱡᱟᱹᱥᱛᱤ ᱟᱵᱚ ᱟᱹᱫᱤᱵᱟᱹᱥᱤ ᱜᱮ ᱢᱟᱱᱮ ᱡᱟᱦᱟᱸ ᱢᱮᱱᱟᱜ ᱠᱚᱣᱟ ᱢᱩᱸᱰᱟᱹ, ᱞᱟᱲᱠᱟ, ᱡᱮ ᱟᱹᱰᱤ ᱜᱟᱱ ᱢᱮᱱᱟᱜ ᱠᱚᱣᱟ ᱟᱹᱫᱤᱵᱟᱹᱥᱤ, ᱱᱚᱣᱟ ᱚᱱᱟ 62 ᱯᱨᱚᱠᱟᱨ ᱳᱰᱤᱥᱟ ᱨᱮ ᱢᱮᱱᱟᱜ ᱠᱚᱣᱟ, ᱚᱱᱠᱟ ᱵᱷᱟᱨᱚᱛ ᱨᱮᱢᱟ ᱟᱹᱰᱤ ᱜᱟᱱ ᱜᱮ ᱢᱮᱱᱟᱜ ᱠᱚᱣᱟ᱾ ᱟᱨ ᱟᱹᱫᱤᱵᱟᱹᱥᱤ ᱫᱚ ᱱᱚᱣᱟ ᱫᱚ ᱢᱟᱱᱮ ᱡᱟᱹᱥᱛᱤ ᱫᱚ ᱧᱮᱞᱚᱜ ᱠᱟᱱᱟ ᱟᱵᱚ ᱤᱥᱟᱹᱭ ᱛᱮᱠᱚ ᱪᱟᱞᱟᱜ ᱠᱟᱱᱟ, ᱠᱷᱨᱤᱥᱴᱟᱱ ᱫᱷᱚᱨᱢᱚ ᱠᱚ ᱪᱟᱞᱟᱜ ᱠᱟᱱᱟ᱾ ᱟᱠᱚ ᱫᱚ ᱱᱚᱣᱟ ᱛᱮᱠᱚ ᱪᱟᱞᱟᱜ ᱠᱟᱱᱟ ᱡᱮ ᱟᱞᱮ ᱚᱲᱟᱜ ᱥᱚᱠᱛᱚ ᱠᱚ ᱨᱩᱣᱟᱹᱜ ᱠᱟᱱᱟ ᱡᱮ ᱚᱸᱰᱮᱧ ᱥᱮᱱ ᱞᱮᱠᱷᱟᱱ ᱫᱚ ᱱᱟᱦᱟᱜ ᱤᱧ ᱵᱮᱥᱚᱜᱼᱟ᱾ ᱟᱨ ᱫᱷᱚᱨᱚᱢ ᱯᱚᱨᱤᱵᱚᱨᱛᱚᱱ ᱞᱮᱠᱷᱟᱱ ᱟᱹᱫᱤᱵᱟᱹᱥᱤ ᱠᱚᱣᱟᱜ ᱟᱱᱟᱴ ᱪᱮᱫ ᱢᱮᱱᱟᱜᱼᱟ? ᱪᱮᱫ ᱱᱟᱦᱟᱜ ᱟᱱᱟᱴ ᱫᱚ ᱱᱚᱣᱟ ᱠᱟᱱᱟ, ᱡᱩᱫᱤ ᱫᱷᱚᱨᱚᱢ ᱯᱚᱨᱤᱵᱚᱨᱛᱚᱱ ᱠᱮᱜᱼᱟ, ᱛᱚᱵᱮ ᱠᱷᱟᱱ ᱫᱚ ᱟᱢ ᱥᱟᱨᱱᱟ ᱫᱷᱚᱨᱚᱢ ᱡᱩᱫᱤ ᱢᱮᱱᱟᱢᱟ, ᱟᱢ ᱥᱟᱨᱱᱟ ᱫᱷᱚᱨᱚᱢ ᱨᱮᱱᱟᱜ ᱚᱱᱟ ᱯᱷᱮᱥᱤᱞᱤᱴᱤ ᱡᱟᱦᱟᱸ ᱛᱤᱱᱟᱹᱜ ᱢᱮᱱᱟᱜᱼᱟ, ᱚᱱᱟ ᱵᱟᱢ ᱧᱟᱢᱟ᱾ ᱟᱢ ᱡᱩᱫᱤ ᱫᱷᱚᱨᱚᱢ ᱯᱚᱨᱤᱵᱚᱨᱛᱚᱱ ᱠᱮᱜᱼᱟ, ᱟᱢ ᱦᱤᱱᱫᱩ ᱡᱩᱫᱤᱢ ᱪᱟᱞᱟᱣᱮᱱᱟ, ᱡᱩᱫᱤ ᱠᱷᱨᱤᱥᱴᱟᱱ ᱪᱟᱞᱟᱣᱮᱱᱟ, ᱥᱟᱨᱱᱟ ᱫᱷᱚᱨᱚᱢ ᱨᱮᱱᱟᱜ ᱡᱟᱦᱟᱸ ST SC ᱡᱟᱦᱟᱸ ᱠᱳᱴᱟ ᱢᱮᱱᱟᱜ ᱛᱟᱢᱟ, ᱟᱢ ᱫᱚᱢ ᱵᱟᱫ ᱜᱤᱰᱤ, ᱵᱟᱫᱚᱜᱼᱟ᱾ ᱢᱮᱱᱠᱷᱟᱱ ᱱᱚᱣᱟ ᱦᱚᱸ ᱢᱮᱱ ᱜᱚᱫᱚᱜᱼᱟ ᱠᱤ ᱡᱟᱦᱟᱸ ᱞᱮᱠᱟ ᱡᱩᱫᱤ ᱛᱮᱦᱮᱧ ᱠᱳᱴᱟ ᱡᱟᱦᱟᱸ ᱠᱟᱛᱷᱟ ᱵᱚᱱ ᱞᱟᱹᱭ ᱜᱚᱫᱟ, ᱚᱱᱟ ᱢᱟ ᱢᱮᱱᱟᱜ ᱟᱠᱟᱫ ᱜᱮᱭᱟ᱾ ᱡᱩᱫᱤ ᱫᱷᱚᱨᱚᱢ ᱠᱚ ᱵᱚᱫᱚᱞ ᱞᱮᱠᱷᱟᱱ, ᱮᱴᱨᱚᱥᱤᱴᱤ ᱮᱠᱴ ᱡᱟᱦᱟᱸ ᱢᱤᱫᱴᱟᱝ ᱢᱮᱱᱟᱜᱼᱟ, ᱥᱮᱬᱟ ᱠᱟᱹᱱᱩᱱ ᱟᱹᱫᱤᱵᱟᱹᱥᱤ ᱠᱚ ᱞᱟᱹᱜᱤᱫ, ᱟᱨ ᱜᱚᱢᱠᱮ ᱛᱤᱠᱤᱱ ᱥᱟᱞᱟᱜ ᱵᱚᱱ ᱨᱚᱯᱚᱲ ᱠᱟᱱ ᱛᱟᱦᱮᱸᱫ ᱢᱤᱫ ᱵᱟᱨ ᱠᱟᱛᱷᱟ, ᱡᱮ ᱛᱮᱦᱮᱧ ᱫᱷᱚᱨᱚᱢ ᱵᱚᱫᱚᱞ ᱞᱮᱱᱠᱷᱟᱱ ᱥᱟᱱᱟᱢᱟᱜ ᱵᱚᱸᱜᱟ ᱵᱩᱨᱩ ᱠᱚ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱯᱚᱨᱚᱢᱯᱚᱨᱟ ᱥᱚᱝᱥᱠᱨᱤᱛᱤ ᱨᱮᱱᱟᱜ ᱥᱟᱱᱟᱢ ᱞᱮᱠᱟᱱᱟᱜ ᱮᱱᱮᱡ ᱥᱮᱨᱮᱧ ᱠᱟᱞᱪᱟᱨ ᱡᱚᱛᱚᱣᱟᱜ ᱵᱚᱫᱚᱞ ᱪᱟᱵᱟᱜᱼᱟ᱾ ᱟᱨ ᱵᱚᱫᱚᱞ ᱞᱮᱱᱠᱷᱟᱱ ᱟᱵᱚᱣᱟᱜ ᱩᱯᱨᱩᱢ ᱦᱚᱸ ᱟᱫᱚᱜᱚᱜᱼᱟ᱾ ᱛᱮᱦᱮᱧ ᱯᱟᱦᱮᱞᱜᱟᱢ ᱨᱮ ᱡᱟᱦᱟᱸ ᱞᱮᱠᱟ ᱢᱤᱫᱴᱟᱝ ᱦᱟᱢᱞᱟ ᱦᱩᱭᱱᱟ, ᱱᱚᱣᱟ ᱠᱷᱚᱱ ᱦᱚᱸ ᱥᱮᱬᱟ, ᱱᱚᱣᱟ ᱠᱷᱚᱱ ᱦᱚᱸ 100 ᱯᱷᱩᱴ ᱰᱷᱚᱲᱟ ᱪᱮ ᱱᱚᱣᱟ ᱠᱷᱚᱱ ᱦᱚᱸ ᱟᱨᱦᱚᱸ ᱵᱤᱥᱟᱠᱛᱚ ᱞᱮᱠᱟᱱ ᱡᱤᱱᱤᱥ ᱟᱹᱫᱤᱵᱟᱹᱥᱤ ᱠᱷᱚᱱ ᱮᱦᱚᱵ ᱠᱷᱚᱱ ᱢᱟᱱᱮ ᱴᱳᱴᱟᱞ ᱱᱚᱣᱟ ᱫᱤᱥᱚᱢ ᱠᱷᱚᱱ ᱜᱮ ᱢᱩᱪᱟᱹᱫ ᱨᱮᱱᱟᱜ ᱢᱤᱫᱴᱟᱝ ᱥᱮᱬᱟ ᱥᱚᱲᱚᱡᱚᱱᱛᱨᱚ ᱫᱚ ᱥᱤᱴᱤᱮᱥ ᱥᱚᱨᱵᱷᱮ ᱠᱷᱚᱱ ᱯᱩᱭᱞᱩ ᱫᱷᱟᱣ ᱧᱮᱧᱟᱢ ᱟᱠᱟᱱᱟ᱾ ᱫᱮᱞᱟ ᱚᱱᱠᱟ ᱜᱮ ᱟᱨ ᱢᱤᱫ ᱦᱚᱲ ᱢᱮᱱᱟᱜ ᱠᱚᱣᱟ ᱪᱮ ᱢᱤᱫ ᱵᱟᱨ ᱦᱚᱲ ᱢᱮᱱᱟᱜ ᱠᱚᱣᱟ, ᱩᱱᱠᱩᱣᱟᱜ ᱯᱨᱚᱛᱤᱠᱨᱤᱭᱟ ᱵᱚᱱ ᱦᱟᱛᱟᱣᱟ᱾ ᱟᱨ ᱛᱮᱦᱮᱧ ᱱᱚᱣᱟ ᱠᱚ ᱪᱮᱛᱟᱱ ᱨᱮ ᱦᱚᱲ ᱠᱚ ᱪᱮᱫ ᱞᱮᱠᱟ ᱪᱮᱸᱜᱷᱟ ᱪᱤᱨᱜᱟᱹᱞ ᱢᱮᱱᱟᱜ ᱠᱚᱣᱟ, ᱢᱤᱫ ᱵᱟᱨ ᱠᱟᱛᱷᱟ ᱵᱚᱱ ᱟᱸᱡᱚᱢᱟ᱾ ᱥᱮᱸᱜᱮᱞ ᱚᱵᱷᱤᱡᱟᱱ ᱥᱟᱨᱱᱟ ᱫᱷᱚᱨᱚᱢ ᱡᱟᱦᱟᱸ ᱠᱚ ᱚᱱᱟ ᱠᱚ ᱞᱟᱹᱭᱮᱫᱼᱟ ᱱᱟᱦᱟᱜ, ᱟᱨ ᱠᱚ ᱨᱮᱞᱤ ᱵᱟᱲᱟᱭᱟ, ᱩᱱᱠᱩ ᱫᱚ ᱯᱩᱭᱥᱟᱹ ᱠᱚ ᱡᱚᱢ ᱟᱠᱟᱫᱼᱟ ᱥᱮ ᱪᱮᱫ ᱠᱚ ᱪᱤᱠᱟᱹᱭᱮᱫᱼᱟ ᱱᱟᱦᱟᱜ, ᱚᱱᱟ ᱜᱮᱛᱚ ᱵᱟᱹᱧ ᱵᱟᱲᱟᱭ ᱫᱟᱲᱮᱭᱟᱜ ᱠᱟᱱᱟ ᱤᱧ ᱦᱚᱸ᱾ ᱥᱮ ᱩᱱᱠᱩ ᱫᱚ ᱚᱠᱟ ᱱᱮᱛᱟ ᱯᱟᱦᱴᱟ ᱠᱷᱚᱱ ᱯᱩᱭᱥᱟᱹ ᱠᱚᱠᱚ ᱟᱹᱜᱩᱭᱮᱫ ᱛᱮ ᱩᱱᱠᱩ ᱨᱮᱞᱤ ᱵᱟᱲᱟ ᱠᱟᱛᱮ ᱦᱚᱸ ᱠᱚ ᱪᱮᱫ ᱠᱚ ᱡᱟᱹᱯᱤᱫ ᱟᱠᱟᱫ ᱥᱮ ᱠᱚ ᱚᱠᱟᱭᱮᱱᱟ, ᱚᱱᱟ ᱦᱚᱸ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ ᱱᱟᱦᱟᱜ᱾ ᱩᱱᱠᱩ ᱟᱭᱢᱟ ᱫᱤᱱ ᱠᱷᱚᱱ ᱥᱚᱠᱛᱚ ᱠᱚ ᱨᱮᱞᱤ ᱵᱟᱲᱟᱭᱮᱫ ᱛᱟᱦᱮᱱᱟ, ᱟᱭᱢᱟ ᱡᱟᱭᱜᱟ ᱨᱮ ᱵᱚᱱ ᱧᱮᱞ ᱠᱟᱫᱟ, ᱥᱟᱞᱠᱷᱟᱱ ᱢᱩᱨᱢᱩ ᱯᱩᱨᱟᱹ ᱯᱟᱸᱪ ᱯᱨᱚᱫᱮᱥ ᱨᱮ ᱞᱟᱹᱭᱮᱫᱼᱟᱭ᱾ ᱚᱱᱟ ᱢᱟᱞᱮ ᱧᱮᱞ ᱵᱟᱲᱟᱭᱮᱫ ᱜᱮᱭᱟ ᱱᱟᱦᱟᱜ ᱢᱳᱵᱟᱭᱤᱞ ᱠᱚᱨᱮ, ᱮᱱᱛᱮ ᱨᱮᱦᱚᱸ ᱟᱫᱚ ᱩᱠᱩᱨ ᱱᱟᱦᱟᱜ ᱡᱟᱹᱯᱤᱫ ᱟᱠᱟᱫ ᱥᱮᱠᱚ ᱚᱠᱟᱭᱮᱱᱟ ᱠᱚ, ᱱᱤᱛ ᱨᱮᱦᱚᱸ ᱱᱟᱦᱟᱜ ᱵᱟᱠᱚ ᱞᱚᱞᱚᱜ ᱠᱟᱱᱟ ᱥᱮ ᱠᱚ ᱯᱩᱭᱥᱟᱹ ᱠᱚᱠᱚ ᱡᱚᱢ ᱠᱟᱜ, ᱚᱱᱟ ᱜᱮ ᱵᱟᱞᱮ ᱵᱟᱲᱟᱭ ᱫᱟᱲᱮᱭᱟᱜ ᱠᱟᱱᱟ ᱱᱟᱦᱟᱜ᱾ ᱡᱟᱦᱟᱸ ᱞᱮᱠᱟ ᱢᱤᱫ ᱵᱟᱨ ᱜᱨᱟᱣᱩᱱᱰ ᱨᱤᱯᱳᱨᱴ ᱵᱚᱱ ᱦᱟᱛᱟᱣᱮᱫ ᱛᱟᱦᱮᱸᱱ, ᱜᱨᱟᱣᱩᱱᱰ ᱨᱮᱱᱟᱜ ᱠᱟᱛᱷᱟ ᱵᱚᱱ ᱟᱸᱡᱚᱢᱮᱫ ᱛᱟᱦᱮᱸᱱ, ᱡᱟᱦᱟᱸ ᱥᱤᱴᱤᱮᱥ ᱥᱟᱨᱵᱷᱮ ᱪᱟᱞᱟᱜ ᱠᱟᱱᱟ, ᱱᱚᱣᱟ ᱠᱚ ᱤᱫᱤ ᱠᱟᱛᱮᱱ ᱜᱮ ᱟᱭᱢᱟ ᱦᱚᱲᱟᱜ ᱜᱨᱟᱣᱩᱱᱰ ᱡᱤᱨᱳ ᱨᱮ ᱡᱟᱦᱟᱸ ᱥᱟᱨᱚᱥᱠᱚᱬᱟ ᱵᱞᱚᱠ ᱨᱮᱱᱟᱜ ᱟᱭᱢᱟ ᱡᱟᱭᱜᱟ ᱨᱮ ᱛᱮᱦᱮᱧ ᱱᱚᱣᱟ ᱴᱤᱢ ᱮ ᱫᱟᱬᱟᱱ ᱠᱟᱱ ᱛᱟᱦᱮᱸᱱ ᱟᱨ ᱟᱭᱢᱟ ᱡᱟᱭᱜᱟ ᱠᱷᱚᱱ ᱨᱤᱯᱳᱨᱴ ᱠᱟᱞᱮᱠᱥᱚᱱ ᱠᱟᱛᱮ ᱵᱟᱲᱟᱭᱮᱱᱟ ᱡᱮ ᱛᱮᱦᱮᱧ ᱟᱹᱫᱤᱵᱟᱹᱥᱤ ᱠᱚ ᱛᱮᱦᱮᱧ ᱦᱤᱱᱫᱩᱠᱚᱨᱚᱱ ᱰᱟᱦᱟᱨ ᱨᱮ ᱯᱩᱨᱟᱹ ᱠᱚ ᱢᱚᱦᱰᱟ ᱟᱠᱟᱫ ᱠᱚᱣᱟ᱾ ᱟᱨ ᱱᱚᱣᱟ ᱞᱟᱹᱜᱤᱫ ᱠᱚ ᱥᱟᱡᱟᱣ ᱟᱠᱟᱱᱟ ᱡᱟᱦᱟᱸ ᱛᱤᱱᱟᱹᱜ ᱜᱮ ᱢᱟᱪᱮᱛ ᱢᱟᱪᱮᱛᱟᱹᱱᱤ ᱠᱚ ᱥᱟᱨᱵᱷᱮ ᱰᱤᱯᱟᱨᱴᱢᱮᱱᱴ ᱨᱮ ᱡᱟᱦᱟᱸ ᱛᱤᱱᱟᱹᱜ ᱠᱚ ᱢᱩᱞᱤᱭᱟᱹ ᱟᱠᱟᱫ ᱠᱚᱣᱟ ᱪᱮ ᱛᱮᱦᱮᱧ ᱱᱚᱰᱮ ᱠᱚ ᱟᱹᱪᱩ ᱟᱠᱟᱫ ᱠᱚᱣᱟ, ᱱᱩᱠᱩ ᱠᱚ ᱱᱚᱣᱟ ᱥᱮᱬᱟ ᱜᱩᱱᱤᱜᱟᱨ ᱠᱚ ᱦᱩᱭ ᱟᱠᱟᱱᱟ᱾ ᱟᱨ ᱫᱮᱞᱟ ᱛᱮᱦᱮᱧ ᱚᱱᱠᱟ ᱜᱮᱵᱚᱱ ᱧᱮᱞ ᱠᱮᱜᱼᱟ, ᱢᱤᱫ ᱵᱟᱨ ᱦᱚᱲᱟᱜ ᱠᱟᱛᱷᱟ ᱵᱚᱱ ᱟᱸᱡᱚᱢ ᱠᱮᱜᱼᱟ᱾ ᱛᱮᱦᱮᱧ ᱡᱩᱫᱤ ᱛᱮᱦᱮᱧ ᱦᱤᱱᱫᱩ ᱫᱷᱚᱨᱚᱢ ᱛᱮᱵᱚᱱ ᱪᱟᱞᱟᱜᱼᱟ, ᱮᱱᱠᱷᱟᱱ ᱟᱵᱚᱣᱟᱜ ᱟᱱᱟᱴ ᱫᱚ ᱟᱹᱰᱤ ᱜᱟᱱ ᱢᱮᱱᱟᱜ ᱟᱠᱟᱫᱟ᱾ ᱪᱮᱫᱟᱜ ᱨᱟᱥᱴᱨᱚᱯᱚᱛᱤ ᱞᱮᱠᱟᱱ ᱦᱚᱲ ᱡᱩᱫᱤ ᱛᱮᱦᱮᱧ ᱢᱚᱱᱫᱤᱨ ᱵᱟᱝ ᱠᱚ ᱵᱚᱞᱚ ᱦᱚᱪᱚᱣᱟᱜ ᱛᱟᱭᱟ, ᱮᱱᱠᱷᱟᱱ ᱛᱮᱦᱮᱧ ᱱᱩᱠᱩ ᱥᱟᱢᱟᱱᱱᱚ ᱟᱹᱫᱤᱵᱟᱹᱥᱤ ᱫᱚ ᱱᱚᱰᱮ ᱠᱷᱚᱱ ᱜᱮ ᱢᱩᱪᱟᱹᱫ ᱨᱮᱱᱟᱜ ᱠᱩᱠᱢᱩ ᱢᱮᱱᱟᱜ ᱟᱠᱟᱫ ᱛᱟᱠᱚᱣᱟ᱾ ᱧᱮᱞ ᱨᱮᱱᱟᱝ ᱛᱟᱦᱮᱸᱭᱮᱱᱟ, ᱱᱚᱣᱟ ᱵᱷᱤᱰᱤᱭᱳ ᱧᱮᱞ ᱛᱟᱭᱚᱢ ᱟᱯᱟᱱ ᱟᱹᱯᱤᱱᱟᱜ ᱢᱚᱛᱚ ᱚᱠᱟ ᱞᱮᱠᱟ ᱛᱟᱦᱮᱱ ᱠᱟᱱᱟ, ᱥᱟᱱᱟᱢ ᱦᱚᱲ ᱠᱚᱢᱮᱱᱴ ᱛᱟᱞᱟᱛᱮ ᱯᱮ ᱞᱟᱹᱭᱟ᱾ ᱟᱨ ᱥᱟᱱᱟᱢ ᱧᱮᱧᱮᱞᱤᱭᱟᱹ ᱦᱚᱲ ᱠᱚ ᱥᱟᱶ ᱥᱟᱶᱛᱮ ᱡᱩᱫᱤ ᱜᱟᱶᱛᱟ ᱨᱮᱱ ᱟᱹᱭᱩᱨᱤᱭᱟᱹ ᱠᱚᱵᱚᱱ ᱧᱮᱞᱮᱫ, ᱮᱱᱠᱷᱟᱱ ᱜᱟᱶᱛᱟ ᱠᱚ ᱪᱮᱫ ᱞᱮᱠᱟᱱᱟᱜ ᱠᱟᱹᱢᱤ ᱦᱚᱨᱟ ᱠᱚ ᱧᱮᱞᱮᱫᱼᱟ, ᱥᱟᱶᱛᱟ ᱥᱚᱢᱟᱡᱽ ᱨᱮ ᱵᱩᱫᱽᱫᱷᱤᱡᱤᱵᱤ